ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ ᱤᱧᱟᱹᱜ ᱞᱟᱭᱤᱵᱷ ᱨᱮ᱾ ᱡᱟᱦᱟᱸᱭ ᱠᱚ ᱱᱤᱛᱚᱜ ᱚᱱᱞᱟᱭᱤᱱ ᱨᱮ, ᱤᱭᱟᱹ ᱟᱨᱠᱤ, ᱤᱭᱩᱴᱤᱭᱩᱵᱽ ᱨᱮ ᱢᱮᱱᱟᱜ ᱯᱮᱭᱟ, ᱡᱷᱚᱛᱚ ᱠᱚᱜᱮ ᱦᱤᱡᱩᱜ ᱛᱟᱵᱚᱱ ᱯᱮ ᱞᱟᱭᱤᱵᱷ ᱨᱮ᱾ ᱞᱟᱪᱷᱢᱟᱱ, ᱟᱪᱪᱷᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱦᱚᱞᱟ ᱟᱯᱮ ᱥᱮᱫ ᱚᱱᱛᱮ ᱫᱟᱜ ᱞᱮᱜᱼᱟᱭ ᱥᱮ ᱵᱟᱝ ᱜᱮ? ᱦᱚᱞᱟ ᱟᱯᱮ ᱥᱮᱱᱮ ᱫᱟᱜ ᱟᱠᱟᱜᱼᱟᱭ ᱥᱮ ᱵᱟᱝ ᱜᱮ ᱚᱱᱛᱮ? ᱦᱳᱭ, ᱟᱪᱪᱷᱟ, ᱟᱹᱰᱤ ᱱᱟᱯᱟᱭ ᱠᱟᱛᱷᱟ᱾ ᱟᱨ ᱛᱮᱦᱮᱧ ᱫᱚ ᱫᱟᱜ ᱞᱮᱜᱼᱟᱭ ᱥᱮ ᱵᱟᱝ ᱜᱮ? ᱟᱞᱮ ᱱᱚᱛᱮ ᱢᱟ ᱫᱟᱜ ᱜᱮ ᱵᱟᱭ ᱫᱟᱜ ᱟᱠᱟᱜᱼᱟᱭ, ᱥᱩᱫᱷᱩ ᱦᱚᱭ ᱜᱮ ᱦᱚᱭ᱾ ᱟᱹᱭᱩᱵ ᱵᱮᱲᱟ᱾ ᱟᱞᱮ ᱱᱚᱛᱮ ᱦᱚᱸ ᱫᱟᱜ ᱫᱚ ᱵᱟᱭ ᱫᱟᱜ ᱟᱠᱟᱜᱼᱟᱭ, ᱥᱩᱫᱷᱩ ᱦᱚᱭ ᱛᱮᱫ ᱮ ᱯᱟᱨᱚᱢ ᱤᱫᱤ ᱠᱮᱜᱼᱟᱭ᱾ ᱟᱨ ᱴᱤᱯ ᱴᱟᱯ ᱢᱤᱫ ᱵᱟᱨᱭᱟ ᱡᱚᱨᱚ ᱠᱮᱫ ᱛᱮ ᱪᱟᱞᱟᱣ ᱮᱱᱟᱭ᱾ ᱦᱚᱭ ᱜᱮ ᱟᱹᱰᱤ ᱡᱟᱹᱥᱛᱤ ᱦᱚᱭ ᱟᱠᱟᱜᱼᱟᱭ᱾ ᱟᱫᱚ ᱱᱚᱣᱟ ᱥᱩᱨ ᱠᱚᱨᱮᱱᱟᱜ ᱚᱠᱟ ᱠᱚᱨᱮ ᱪᱚᱭ ᱫᱟᱜ ᱟᱠᱟᱜᱼᱟᱭ᱾ ᱟᱨ ᱴᱷᱟᱱᱰᱟ ᱜᱮ ᱚᱭᱮᱫᱟᱨ ᱵᱩᱡᱷᱟᱹᱜ ᱠᱟᱱ ᱛᱟᱦᱮᱸᱫ᱾ ᱟᱨ ᱱᱤᱛᱚᱜ ᱫᱚ ᱪᱮᱫ ᱠᱚᱯᱮ ᱪᱤᱠᱟᱹ ᱵᱟᱲᱟᱭᱮᱫᱼᱟ? ᱦᱳᱭ, ᱱᱤᱛᱚᱜ ᱫᱚ ᱪᱮᱫ ᱠᱚᱯᱮ ᱪᱤᱠᱟᱹ ᱵᱟᱲᱟᱭᱮᱫᱼᱟ? ᱚ, ᱪᱮᱫ ᱫᱚ ᱵᱟᱝ᱾ ᱟᱨ ᱫᱟᱠᱟ ᱠᱚᱯᱮ ᱡᱚᱢ ᱵᱟᱲᱟ ᱠᱮᱜᱼᱟ ᱥᱮ ᱵᱟᱝ ᱜᱮ? ST Ram, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤ ᱫᱤᱱ ᱯᱚᱨ, ᱟᱹᱰᱤ ᱫᱤᱱ ᱯᱚᱨᱮᱢ ᱦᱮᱡ ᱮᱱᱟ ᱞᱟᱭᱤᱵᱷ ᱨᱮ᱾ ᱪᱮᱫ ᱞᱮᱠᱟ ᱢᱮᱱᱟᱜ ᱢᱮᱭᱟ? ᱟᱪᱪᱷᱟ, ᱱᱟᱯᱟᱭ ᱨᱮᱜᱮ ᱢᱮᱱᱟᱜ ᱢᱮᱭᱟ? ᱦᱮᱸ, ᱱᱟᱯᱟᱭ ᱨᱮᱜᱮ ᱛᱟᱦᱮᱱ ᱢᱮ᱾ ᱠᱷᱩᱵ ᱮᱠᱴᱟ ᱱᱟᱯᱟᱭ ᱫᱚ ᱵᱟᱝ ᱜᱮ᱾ 5 ᱛᱟᱹᱨᱤᱠᱷ ᱠᱷᱚᱱ ᱥᱚᱨᱤᱨ ᱠᱟᱹᱴᱤᱡ ᱠᱷᱟᱨᱟᱯ ᱜᱮ ᱵᱩᱡᱷᱟᱹᱜ ᱠᱟᱱᱟ᱾ ᱵᱤᱠᱟᱥ ᱦᱮᱢᱵᱨᱚᱢ, ᱥᱟᱹᱜᱩᱱ ᱫᱟᱨᱟᱢ᱾ ᱢᱩᱨᱢᱩ 02, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱦᱤᱞᱟᱨᱩᱥ ᱢᱩᱨᱢᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ? ᱦᱤᱞᱟᱨᱩᱥ ᱢᱩᱨᱢᱩ, ᱚᱠᱟ ᱠᱷᱚᱱᱮᱢ ᱞᱟᱹᱭᱮᱜᱼᱟ? ST Ram, ᱦᱮᱡ ᱮᱱᱟᱢ ᱟᱨ ᱱᱤᱛ ᱨᱮᱜᱮ ᱵᱟᱭ᱾ ᱟᱪᱪᱷᱟ, ᱳᱭᱮᱥᱴ ᱵᱮᱝᱜᱚᱞ ᱚᱠᱟ ᱡᱟᱭᱜᱟ ᱠᱷᱚᱡ? ᱳᱭᱮᱥᱴ ᱵᱮᱝᱜᱚᱞ ᱚᱠᱟ ᱡᱟᱭᱜᱟ ᱠᱷᱚᱡ? ᱢᱩᱨᱢᱩ 02, ᱟᱯᱮ ᱚᱱᱛᱮ ᱫᱚ ᱦᱚᱞᱟᱭ ᱫᱟᱜ ᱟᱠᱟᱜᱼᱟᱭ ᱥᱮ ᱵᱟᱝ ᱜᱮ? ᱟᱢ ᱫᱚ ᱪᱮᱫ ᱪᱤᱠᱟᱹᱭᱮᱫᱼᱟ? ᱟᱞᱮ ᱫᱚ ᱪᱮᱫ ᱦᱚᱸ ᱜᱮ ᱵᱟᱝ ᱜᱮ᱾ ᱟᱪᱪᱷᱟ, ᱥᱟᱜᱚᱨᱰᱤ, ᱟᱪᱪᱷᱟ᱾ ᱟᱹᱰᱤ ᱱᱟᱯᱟᱭ ᱠᱟᱛᱷᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱟᱞᱮ ᱫᱚ ᱪᱮᱫ ᱦᱚᱸ ᱵᱟᱞᱮ ᱪᱤᱠᱟᱹᱭᱮᱫᱼᱟ᱾ ᱢᱩᱨᱢᱩ 02, ᱟᱯᱮ ᱚᱱᱛᱮ ᱦᱚᱞᱟᱭ ᱫᱟᱜ ᱟᱠᱟᱫᱼᱟᱭ ᱥᱮ ᱵᱟᱝ ᱜᱮ? ᱟᱪᱪᱷᱟ, ᱰᱨᱟᱭᱵᱷᱤᱝ᱾ ᱚ᱾ ᱛᱤᱱᱟᱹᱜ ᱫᱤᱱ ᱫᱷᱚᱨᱮ ᱱᱚᱣᱟ ᱡᱚᱵ, ᱢᱟᱱᱮ ᱡᱚᱵ ᱜᱮᱭᱟ ᱵᱤᱱ? ᱱᱚᱣᱟ ᱰᱨᱟᱭᱵᱷᱟᱨᱤᱝ ᱫᱚ ᱟᱹᱵᱤᱱᱟᱜ ᱡᱚᱵ ᱠᱟᱱ ᱛᱟᱹᱵᱤᱱᱟ ᱛᱚ? ᱨᱟᱡᱽ ᱠᱤᱥᱠᱩ ᱚᱯᱷᱤᱥᱤᱭᱟᱞ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤ ᱱᱟᱯᱟᱭ ᱠᱟᱛᱷᱟ᱾ ᱟᱯᱮ ᱥᱮᱱ ᱢᱟ ᱦᱚᱞᱟ ᱵᱟᱭ ᱫᱟᱜ ᱟᱠᱟᱫ, ᱠᱤᱱᱛᱩ ᱟᱞᱮ ᱥᱮᱱ ᱫᱚ ᱱᱚᱛᱮ ᱫᱟᱜ ᱵᱟᱭ ᱫᱟᱜ ᱟᱠᱟᱫ, ᱟᱞᱮ ᱥᱮᱱ ᱦᱚᱸ ᱥᱮᱢ᱾ ᱥᱩᱫᱷᱩ ᱦᱚᱭ ᱛᱮᱫ ᱮ ᱦᱚᱭ ᱟᱠᱟᱫᱼᱟ᱾ ᱟᱪᱪᱷᱟ, ᱛᱤᱱᱟᱹᱜ ᱫᱤᱱ ᱫᱷᱚᱨᱮ ᱟᱹᱵᱤᱱ ᱫᱚ ᱦᱮᱵᱤ, ᱢᱟᱱᱮ, ᱪᱮᱫ ᱠᱚ ᱞᱟᱹᱭᱟ? ᱛᱤᱱᱟᱹᱜ ᱫᱤᱱ ᱫᱷᱚᱨᱮ ᱟᱹᱵᱤᱱ ᱱᱚᱣᱟ ᱰᱨᱟᱭᱵᱷᱟᱨᱤᱝ ᱴᱟᱜ ᱵᱤᱱ ᱡᱚᱵᱮᱜᱼᱟ? ST Ram, ᱵᱟᱲᱟᱭ ᱜᱮᱭᱟᱢ ᱡᱮ ᱦᱤᱱᱫᱤ ᱵᱟᱹᱧ ᱵᱩᱡᱷᱟᱹᱣ ᱜᱮᱭᱟ, ᱟᱢ ᱛᱟ ᱥᱚᱛᱛᱮᱣ ᱦᱤᱱᱫᱤᱢ ᱚᱞᱮᱜᱼᱟ ᱪᱮᱫᱟᱜ? ᱥᱤᱠᱟᱱᱫᱟᱨ ᱱᱟᱭᱟᱠ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱱᱟᱯᱟᱭ ᱨᱮᱜᱮ ᱢᱤᱱᱟᱹᱧᱟ ᱤᱧ ᱫᱚ᱾ ᱟᱪᱪᱷᱟ, 7 ᱤᱭᱟᱨ᱾ ᱛᱟᱦᱞᱮ ᱟᱹᱰᱤ ᱱᱟᱯᱟᱭ ᱠᱟᱛᱷᱟ ᱚᱱᱟ ᱦᱚᱸ, ᱡᱮ 7 ᱤᱭᱟᱨ ᱢᱟᱱᱮ ᱟᱹᱰᱤ ᱜᱟᱱ ᱜᱮ ᱢᱟᱱᱮ ᱮᱠᱥᱯᱤᱨᱤᱭᱮᱱᱥ ᱦᱩᱭ ᱤᱫᱤᱭᱮᱱ ᱛᱟᱵᱤᱱᱟ ᱱᱤᱛᱚᱜ ᱫᱚ᱾ ᱟᱨ ᱟᱹᱵᱤᱱᱟᱜ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱛᱤᱱᱟᱹᱜ ᱛᱮ ᱫᱟᱜ ᱟᱞᱮ, ᱛᱤᱱᱟᱹᱜ ᱛᱮ ᱫᱟᱜ ᱟᱞᱮ? ᱟᱞᱮ ᱱᱚᱛᱮ ᱫᱚ ᱵᱟᱭ ᱫᱟᱜ ᱟᱠᱟᱜᱼᱟᱭ, ᱦᱮᱸᱥᱮ? ᱢᱩᱨᱢᱩ 02, ᱟᱞᱮ ᱥᱮᱱ ᱫᱚ ᱱᱚᱛᱮ ᱵᱟᱭ ᱫᱟᱜ ᱟᱠᱟᱜᱼᱟᱭ᱾ ᱥᱳᱱᱟᱢᱩᱱᱤ ᱢᱩᱨᱢᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ? ᱟᱪᱪᱷᱟ, ᱥᱟᱜᱽᱨᱟᱢ ᱴᱩᱰᱩ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱥᱟᱦᱮᱵᱮᱞ ᱢᱩᱨᱢᱩ, ᱥᱟᱦᱮᱵᱮᱞ ᱢᱟᱱᱰᱤ, ᱥᱟᱹᱜᱩᱱ ᱫᱟᱨᱟᱢ᱾ ᱟᱪᱪᱷᱟ, ᱡᱷᱟᱲᱠᱷᱚᱸᱰ ᱠᱷᱚᱱ, ᱟᱹᱰᱤ ᱱᱟᱯᱟᱭ ᱠᱟᱛᱷᱟ᱾ ᱪᱮᱫ ᱵᱤᱱ ᱪᱤᱠᱟᱹᱭ ᱜᱮᱭᱟ? ᱫᱤᱫᱤ, ᱟᱢ ᱫᱚ ᱚᱠᱟ? ᱟᱪᱪᱷᱟ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ, ᱦᱮᱸ ᱥᱮ? ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱨᱟᱭᱥᱮᱱ ᱠᱤᱥᱠᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? এখন কি পড়াশোনা করছে? ᱟᱪᱪᱷᱟ, ᱮᱥ ᱴᱤ ᱨᱟᱢ, ᱵᱷᱟᱭᱯᱳ ᱢᱮᱱᱟᱭᱟ, ᱟᱫᱚ ᱵᱷᱟᱭᱯᱳ ᱯᱟᱲᱦᱟᱜ ᱠᱟᱱᱟᱭ ᱩᱱᱤᱜᱮ᱾ ᱟᱫᱚ ᱢᱟᱱᱮ ᱯᱟᱲᱦᱟᱣ ᱥᱚᱢᱚᱭ ᱩᱱᱟᱹᱜ ᱫᱤᱱ ᱯᱷᱟᱸᱠᱤ ᱮᱢ ᱟᱠᱟᱫ ᱟᱭ ᱛᱚ, ᱵᱟᱭ ᱯᱟᱲᱦᱟᱜ ᱠᱟᱱᱟ, ᱫᱤᱱ ᱥᱟᱨᱟ ᱢᱳᱵᱟᱭᱤᱞ ᱨᱮᱜᱮ ᱛᱟᱦᱮᱸ ᱠᱚᱜᱼᱟᱭ ᱩᱱᱤ ᱦᱚᱸ, ᱢᱳᱵᱟᱭᱤᱞ ᱰᱮᱥᱠᱴᱚᱯ ᱱᱤᱭᱟᱹ ᱨᱮᱜᱮ᱾ ᱟᱫᱚ ᱚᱱᱟ ᱠᱷᱟᱹᱛᱤᱨ ᱫᱟᱞᱮ ᱠᱟᱱᱟ ᱠᱚ ᱠᱟᱹᱡ, ᱯᱟᱲᱦᱟᱣ ᱵᱟᱭ ᱯᱟᱲᱦᱟᱜ ᱠᱟᱱ ᱠᱷᱟᱹᱛᱤᱨ᱾ ᱦᱳᱭ᱾ ᱥᱳᱱᱟᱢᱩᱱᱤ, ᱥᱳᱱᱟᱢᱩᱱᱤ ᱢᱩᱨᱢᱩ, ᱟᱢ ᱫᱚ ᱚᱠᱟ ᱠᱷᱚᱱᱮᱢ ᱞᱟᱹᱭᱮᱜᱼᱟ? ᱵᱟᱢ ᱞᱟᱹᱭ ᱞᱮᱜᱼᱟ? ᱟᱪᱪᱷᱟ, ᱜᱳᱰᱰᱟ ᱡᱮᱞᱟ ᱠᱷᱚᱱ ᱵᱤᱱ ᱞᱟᱹᱭᱮᱜᱼᱟ᱾ ᱟᱹᱰᱤ ᱱᱟᱯᱟᱭ ᱠᱟᱛᱷᱟ᱾ ᱟᱨ ᱪᱮᱫ ᱵᱤᱱ ᱪᱤᱠᱟᱹᱭ ᱜᱮᱭᱟ ᱟᱹᱵᱤᱱ ᱫᱚ? ᱵᱟᱹᱵᱤᱱ ᱞᱟᱹᱭ ᱞᱮᱜᱼᱟ, ᱨᱟᱭᱥᱮᱱ ᱠᱤᱥᱠᱩ? ᱥᱳᱱᱟᱢᱩᱱᱤ, ᱟᱢ ᱫᱚ ᱚᱠᱟ ᱠᱷᱚᱱᱮᱢ ᱞᱟᱹᱭᱮᱜᱼᱟ? ᱰᱚᱵᱚᱰᱤᱵᱤ, ᱰᱚᱵᱚᱰᱤᱵᱤ ᱵᱚᱞᱛᱮ ᱵᱟᱹᱧ ᱵᱩᱡᱷᱟᱹᱣ ᱞᱮᱜᱼᱟ, ᱱᱚᱣᱟ ᱫᱚ ᱪᱮᱫ ᱮᱢ ᱞᱟᱹᱭᱮᱜᱼᱟ? ᱵᱷᱟᱭᱯᱳ ᱫᱚ ᱪᱮᱫ ᱠᱚ ᱢᱮᱛᱟ ᱠᱚᱣᱟ? ᱵᱷᱟᱭᱯᱳ ᱫᱚ ᱦᱩᱭᱩᱜ ᱠᱟᱱᱟ, ᱢᱟᱱᱮ, ᱱᱤᱭᱟᱹ ᱠᱟᱛᱷᱟ ᱢᱟᱲᱟᱝ ᱨᱮᱦᱚᱸᱢ ᱠᱩᱞᱤ ᱠᱟᱫᱤᱧᱟ, ᱢᱩᱨᱢᱩ 02, ᱱᱤᱭᱟᱹ ᱠᱟᱛᱷᱟ ᱢᱟᱲᱟᱝ ᱨᱮᱦᱚᱸᱢ ᱠᱩᱞᱤ ᱠᱟᱫᱤᱧᱟ, ᱞᱟᱦᱟ ᱨᱮᱦᱚᱸ, ᱡᱚᱠᱷᱚᱱ ᱵᱷᱟᱭᱯᱳ ᱫᱚ ᱪᱤᱞᱤ ᱠᱚ ᱢᱮᱛᱟ ᱠᱚᱣᱟ᱾ ᱵᱷᱟᱭᱯᱳ ᱫᱚ ᱦᱩᱭᱩᱜ ᱠᱟᱱᱟ ᱡᱮᱴᱟ ᱵᱷᱟᱭ, ᱠᱚᱲᱟ ᱜᱤᱫᱽᱨᱟᱹ ᱟᱨᱠᱤ, ᱤᱧ ᱠᱷᱚᱱ ᱡᱟᱦᱟᱸᱭ ᱦᱩᱰᱤᱧ, ᱩᱱᱤ ᱫᱚ ᱵᱟᱯᱞᱟ ᱟᱠᱟᱱᱟᱭ᱾ ᱛᱚ ᱩᱱᱤ ᱜᱤᱫᱽᱨᱟᱹ ᱫᱚ ᱤᱧᱤᱡ ᱫᱚ ᱵᱷᱟᱭᱯᱳ ᱦᱩᱭᱩᱜᱼᱟᱭ, ᱵᱟᱝᱞᱟ ᱛᱮᱫᱚ ᱠᱚ ᱞᱟᱹᱭᱟ ᱵᱷᱟᱭᱯᱳ᱾ ᱟᱨ ᱟᱵᱚ ᱥᱟᱱᱛᱟᱲ ᱛᱮ ᱠᱷᱟᱱ ᱫᱚᱠᱚ ᱞᱟᱹᱭᱟ ᱠᱚ ᱡᱮ, ᱪᱮᱫ ᱠᱚ ᱞᱟᱹᱭᱟ ᱚᱱᱟ ᱫᱚ? ᱦᱤᱲᱤᱧ ᱠᱮᱫ ᱛᱤᱧ, ᱦᱤᱲᱤᱧ ᱠᱮᱫ ᱟᱹᱧ, ᱡᱟᱭᱦᱳᱠ᱾ ᱛᱚ ᱵᱷᱟᱭᱯᱳ ᱠᱚ ᱢᱮᱛᱟ ᱠᱚᱣᱟ ᱩᱱᱠᱩ ᱫᱚ, ᱵᱷᱟᱭ ᱠᱚᱲᱟ ᱜᱤᱫᱽᱨᱟᱹ ᱟᱨᱠᱤ᱾ ᱟᱹᱛᱩ, ᱟᱪᱪᱷᱟ᱾ ᱰᱚᱰᱚᱰᱤᱦᱤ ᱟᱹᱛᱩ᱾ ᱚᱱᱟ ᱫᱚ ᱚᱠᱟᱨᱮ? ᱢᱤᱫᱴᱟᱝ ᱯᱷᱮᱢᱟᱥ, ᱢᱟᱱᱮ ᱚᱠᱟ ᱥᱴᱮᱴ ᱨᱮ ᱧᱩᱨᱩᱜᱼᱟ ᱱᱚᱣᱟ ᱫᱚ? ᱥᱳᱱᱟᱢᱩᱱᱤ ᱢᱩᱨᱢᱩ, ᱱᱚᱣᱟ ᱫᱚ ᱚᱠᱟ ᱥᱴᱮᱴ ᱨᱮ? ᱵᱟᱝᱜᱮ, ᱫᱟᱠᱟ ᱠᱚᱫᱚ ᱵᱟᱝ ᱡᱚᱢ ᱦᱩᱭ ᱠᱟᱱᱟ᱾ ᱟᱨ ᱤᱧ ᱫᱚ ᱫᱟᱠᱟ ᱞᱮᱴ ᱠᱟᱛᱮ ᱤᱧ ᱡᱚᱢ ᱜᱮᱭᱟ, 10:30, 11ᱴᱟ ᱠᱚ ᱥᱮᱱ ᱤᱧ ᱡᱚᱢ ᱜᱮᱭᱟ᱾ ᱥᱟᱵᱮᱞ ᱢᱟᱨᱟᱱᱰᱤ, ᱵᱟᱹᱵᱤᱱ ᱞᱟᱹᱭ ᱞᱮᱜᱼᱟ ᱡᱮ ᱪᱮᱫ ᱠᱚᱵᱤᱱ ᱪᱤᱠᱟᱹᱭ ᱜᱮᱭᱟ ᱟᱹᱵᱤᱱ? ᱥᱳᱱᱟᱢᱚᱱᱤ ᱢᱩᱨᱢᱩ, ᱟᱨ ᱡᱟᱦᱟᱸ ᱟᱹᱛᱩᱢ ᱞᱟᱹᱭ ᱠᱮᱫ ᱫᱚ, ᱚᱱᱟ ᱚᱠᱟ ᱥᱴᱮᱴ ᱨᱮ ᱧᱩᱨᱩᱜᱼᱟ? ᱨᱟᱭᱥᱮᱱ ᱠᱤᱥᱠᱩ, ᱡᱮ ᱪᱮᱫ ᱵᱤᱱ ᱪᱤᱠᱟᱹᱭ ᱜᱮᱭᱟ ᱟᱹᱵᱤᱱ ᱫᱚ? ᱟᱪᱪᱷᱟ᱾ ᱫᱟᱠᱟ ᱠᱚᱫᱚ᱾ ᱩᱭᱦᱟᱹᱨ ᱢᱮ, ST ᱨᱟᱢ, ᱩᱭᱦᱟᱹᱨ ᱢᱮᱱᱟᱜ ᱛᱟᱦᱞᱮᱧ ᱴᱷᱤᱠᱟᱹ ᱫᱟᱲᱮᱭᱟᱜᱼᱟ᱾ ᱛᱤᱨᱤᱧ᱾ ᱟᱪᱪᱷᱟ, ᱡᱟᱢᱟᱭ ᱫᱚ ᱢᱮᱱᱟᱭ ᱛᱟᱢᱟ᱾ ᱨᱟᱭᱥᱮᱱ ᱠᱤᱥᱠᱩ, ᱵᱟᱝ ᱜᱮ, ᱟᱹᱞᱤᱧ ᱫᱚ ᱥᱤᱝᱜᱮᱞ ᱜᱮᱭᱟᱞᱤᱧ᱾ ᱨᱟᱭᱥᱮᱱ ᱠᱤᱥᱠᱩ, ᱟᱹᱞᱤᱧ ᱫᱚ ᱥᱤᱝᱜᱮᱞ ᱜᱮᱭᱟᱞᱤᱧ, ᱦᱮᱸ ᱥᱮ᱾ ᱨᱟᱡᱤᱵ ᱵᱟᱥᱠᱮ, ᱪᱤᱠᱟᱹ ᱦᱚᱸ ᱵᱟᱝ ᱜᱮ, ᱟᱯᱮ ᱠᱚ ᱥᱟᱞᱟᱜ ᱜᱮ ᱞᱟᱭᱤᱵᱷ ᱨᱤᱧ ᱦᱮᱡ ᱟᱠᱟᱱᱟ, ᱨᱚᱯᱚᱲ ᱵᱟᱲᱟ ᱦᱩᱭᱩᱜ ᱠᱟᱱᱟ᱾ ᱟᱨ ᱨᱟᱡᱤᱵ ᱵᱟᱥᱠᱮ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ, ᱥᱳᱱᱟᱢᱩᱱᱤ ᱢᱩᱨᱢᱩ᱾ ᱟᱪᱪᱷᱟ, ᱟᱪᱪᱷᱟ᱾ ᱟᱢᱟᱜ ᱫᱚ ᱵᱟᱯᱞᱟ ᱠᱚ DJ ᱮᱱᱮᱡ ᱥᱮᱫᱟᱭ ᱥᱮ ᱵᱟᱝ? ᱞᱟᱹᱭ ᱢᱮ, ᱞᱟᱹᱭ ᱢᱮ᱾ ᱢᱩᱨᱢᱩ 02, ᱱᱚᱣᱟ ᱫᱚ ᱟᱹᱰᱤ ᱟᱹᱰᱤ ᱯᱚᱨᱮ ᱨᱮᱱᱟᱜ ᱪᱤᱱᱛᱟᱹ ᱵᱷᱟᱵᱽᱱᱟᱢ ᱞᱟᱹᱭ ᱠᱟᱜᱼᱟ᱾ ᱡᱚᱠᱷᱚᱱ ᱦᱤᱡᱩᱜᱼᱟ ᱛᱚᱠᱷᱚᱱ ᱧᱮᱞ ᱦᱩᱭᱩᱜᱼᱟ᱾ ᱚᱠᱟ ᱨᱮᱛᱟᱢ? ᱟᱪᱪᱷᱟ, ᱨᱟᱡᱤᱵ ᱵᱟᱥᱠᱮ, ᱟᱹᱞᱤᱧᱟᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ᱾ ᱟᱪᱪᱷᱟ, ᱟᱹᱵᱤᱱ ᱫᱚ ᱵᱚᱨᱫᱷᱚᱢᱟᱱ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱵᱚᱨᱫᱷᱚᱢᱟᱱ ᱠᱷᱚᱱ ᱵᱤᱱ ᱞᱟᱹᱭᱮᱜᱼᱟ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱟᱯᱮ ᱟᱹᱛᱩ ᱫᱚ? ᱟᱪᱪᱷᱟ, ᱥᱳᱱᱟᱢᱩᱱᱤ, ᱟᱹᱞᱤᱧᱟᱜ ᱟᱹᱛᱩ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ᱾ ᱳᱭᱮᱥᱴ ᱵᱮᱝᱜᱚᱞ ᱱᱚᱫᱤᱭᱟ ᱵᱤᱱ ᱟᱸᱡᱚᱢ ᱟᱠᱟᱫ ᱛᱚ? ᱡᱟᱦᱟᱸ ᱢᱮᱱ ᱦᱩᱭᱩᱜ ᱠᱟᱱᱟ ᱠᱚᱞᱞᱟᱱᱤ, ᱦᱮᱸ, ᱢᱮᱱ ᱫᱚ ᱦᱩᱭᱩᱜ ᱠᱟᱱᱟ ᱠᱤᱱᱛᱩ ᱠᱚᱞᱞᱟᱱᱤ᱾ ᱥᱩᱠᱟᱱᱛᱚ᱾ ᱦᱮᱸ, ᱥᱩᱠᱟᱱᱛᱚ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱦᱚᱞᱟ ᱢᱟ ᱟᱹᱰᱤ ᱛᱟᱭᱱᱚᱢᱮᱢ ᱦᱮᱡ ᱮᱱᱟ, ᱛᱮᱦᱮᱧ ᱟᱹᱰᱤ ᱮᱰᱵᱷᱟᱱᱥ ᱨᱮ᱾ ᱟᱹᱰᱤ ᱱᱟᱯᱟᱭ ᱜᱮ ᱵᱩᱡᱷᱟᱹᱣ ᱮᱱᱟ᱾ ᱡᱟᱭᱦᱳᱠ, ᱠᱟᱛᱷᱟ ᱨᱮᱱᱟᱜ ᱢᱤᱫᱴᱮᱱ ᱫᱟᱢᱮᱢ ᱫᱚᱦᱚ ᱠᱮᱜᱼᱟ᱾ ᱨᱟᱡᱤᱵ ᱵᱟᱥᱠᱮ, ᱧᱩᱛᱩᱢ ᱫᱚ ᱟᱹᱞᱤᱧ ᱱᱤᱛ ᱦᱚᱸ ᱵᱟᱹᱞᱤᱧ ᱢᱮᱱᱥᱚᱱ ᱟᱠᱟᱫᱼᱟ ᱱᱚᱣᱟ ᱟᱹᱞᱤᱧᱟᱜ ᱤᱭᱩᱴᱤᱭᱩᱵ ᱪᱮᱱᱮᱞ ᱨᱮ, ᱟᱨ ᱞᱟᱹᱭ ᱦᱚᱸ ᱵᱟᱹᱞᱤᱧ ᱞᱟᱹᱭ ᱟᱠᱟᱫᱼᱟ᱾ ᱛᱚ ᱠᱤᱪᱷᱩ ᱡᱤᱱᱤᱥ ᱢᱮᱱᱟᱜᱼᱟ ᱟᱹᱱᱤᱡ ᱡᱮ ᱟᱯᱮ ᱠᱚ ᱥᱟᱞᱟᱜ ᱵᱟᱹᱞᱤᱧ ᱥᱮᱭᱟᱨ ᱟᱠᱟᱫᱼᱟ, ᱛᱚ ᱚᱱᱟ ᱠᱚ ᱡᱤᱱᱤᱥ ᱫᱚ ᱱᱤᱛ ᱟᱯᱟᱛᱚᱛᱚ ᱵᱟᱹᱧ ᱥᱮᱭᱟᱨ ᱫᱟᱲᱮᱭᱟᱜᱼᱟ᱾ ᱥᱚᱢᱚᱭ ᱦᱮᱡ ᱞᱮᱱᱠᱷᱟᱱ ᱱᱟᱜ ᱤᱧ ᱚᱵᱚᱥᱥᱳᱭ ᱟᱯᱮ ᱠᱚ ᱥᱟᱞᱟᱜ ᱤᱧ ᱥᱮᱭᱟᱨᱟ᱾ ᱟᱨ ᱡᱩᱫᱤ ᱠᱷᱩᱵ ᱜᱮ ᱧᱩᱛᱩᱢ ᱵᱟᱰᱟᱭ ᱥᱟᱱᱟᱭᱮᱫ ᱵᱤᱱᱟ, ᱛᱟᱦᱚᱞᱮ ᱠᱷᱟᱱ ᱫᱚ ᱟᱹᱞᱤᱧ ᱤᱭᱩᱴᱤᱭᱩᱵ, ᱢᱟᱱᱮ ᱟᱹᱞᱤᱧᱟᱜ ᱱᱚᱣᱟ ᱤᱭᱩᱴᱤᱭᱩᱵ ᱪᱮᱱᱮᱞ ᱨᱮ ᱟᱨᱠᱤ ᱯᱷᱮᱥᱵᱩᱠ ᱨᱮᱱᱟᱜ ᱞᱤᱝᱠ ᱞᱤᱧ ᱮᱢ ᱟᱠᱟᱫᱼᱟ, ᱚᱸᱰᱮ ᱧᱮᱞ ᱫᱟᱲᱮᱭᱟᱜᱼᱟ ᱵᱤᱱ ᱯᱷᱮᱥᱵᱩᱠ ᱨᱮ᱾ ᱮᱭ ᱛᱚ, ᱪᱮᱫ ᱦᱚᱸ ᱵᱟᱝ ᱜᱮ, ᱟᱯᱮ ᱠᱚ ᱥᱟᱞᱟᱜ ᱜᱮ ᱨᱚᱯᱚᱲ ᱵᱟᱲᱟ ᱦᱩᱭᱩᱜ ᱠᱟᱱᱟ᱾ ᱦᱳᱭ, ᱦᱮᱸ ᱥᱮ, ᱚᱱᱟ ᱫᱚ ᱟᱹᱰᱤ ᱯᱚᱨᱮ ᱨᱮᱱᱟᱜ ᱠᱟᱛᱷᱟ ᱥᱮ, ᱡᱚᱠᱷᱚᱱ ᱦᱤᱡᱩᱜᱼᱟ ᱛᱚᱠᱷᱚᱱ, ᱚᱱᱟ ᱥᱚᱢᱚᱭ ᱫᱚ᱾ ᱱᱤᱛᱚᱜ ᱠᱷᱚᱱ ᱢᱟᱲᱟᱝ ᱠᱷᱚᱱ ᱮᱰᱵᱷᱟᱱᱥ ᱫᱚ ᱵᱟᱝ ᱜᱮ, ᱦᱮᱸ ᱥᱮ᱾ ᱟᱪᱪᱷᱟ, ᱟᱥᱟᱢ ᱨᱮᱫᱚ ᱪᱮᱫ ᱵᱤᱱ ᱪᱤᱠᱟᱹᱭᱮᱫᱼᱟ ᱟᱹᱵᱤᱱ ᱫᱚ, ᱨᱟᱡᱤᱵ ᱵᱟᱥᱠᱮ? ᱛᱚ ᱱᱤᱛᱚᱜ ᱪᱮᱫ ᱮᱢ ᱪᱤᱠᱟᱹᱭᱮᱫᱼᱟ ᱥᱩᱠᱟᱱᱛᱚ? ᱫᱟᱠᱟ ᱠᱚᱫᱚ ᱯᱮ ᱡᱚᱢ? ᱵᱟᱝ ᱜᱮ ᱥᱳᱱᱟᱢᱩᱱᱤ, ᱵᱟᱝ ᱜᱮ, ᱵᱟᱞᱮ ᱡᱚᱢ ᱟᱠᱟᱫᱼᱟ ᱱᱤᱛ ᱦᱚᱸ᱾ ᱴᱷᱤᱠ ᱜᱮᱭᱟ᱾ ᱦᱳᱭ᱾ ᱟᱨ ᱟᱹᱵᱤᱱ ᱫᱚ ᱟᱥᱟᱢ ᱨᱮᱫᱚ ᱪᱮᱫ ᱵᱤᱱ ᱪᱤᱠᱟᱹᱭᱮᱫᱼᱟ, ᱨᱟᱡᱤᱵ ᱵᱟᱥᱠᱮ? ᱵᱞᱚᱜ ᱵᱷᱤᱰᱤᱭᱳ ᱧᱮᱞ ᱠᱮᱫᱟᱢ? ᱵᱟᱹᱧ ᱧᱮᱞ ᱟᱠᱟᱫᱼᱟ᱾ ᱤᱧᱟᱹᱜ ᱦᱚᱸ ᱢᱤᱫᱴᱟᱝ ᱴᱟᱭᱤᱢ ᱛᱟᱦᱮᱱᱟ ᱡᱮ ᱧᱮᱞ ᱨᱮᱱᱟᱜ, ᱡᱟᱦᱟᱸᱭ ᱠᱚ ᱵᱷᱤᱰᱤᱭᱳ ᱠᱚᱠᱚ ᱟᱯᱞᱳᱰ ᱟᱠᱚ᱾ ᱦᱳᱭ, ᱵᱤᱠᱮᱞ ᱵᱮᱞᱟ ᱤᱧ ᱡᱚᱠᱷᱚᱱ ᱥᱚᱨᱴ ᱵᱟ ᱞᱚᱝ ᱡᱚᱠᱷᱚᱱᱤᱧ ᱟᱲᱟᱜᱟ ᱥᱮ, ᱩᱱ ᱡᱚᱠᱷᱚᱱ ᱢᱚᱴᱟᱢᱩᱴᱤ ᱤᱧ 1 ᱜᱷᱚᱱᱴᱟ ᱠᱤ ᱟᱫᱷᱟ ᱜᱷᱚᱱᱴᱟ ᱴᱟᱭᱤᱢ ᱤᱧ ᱧᱟᱢᱟ, ᱛᱚ ᱚᱱᱟ ᱴᱟᱭᱤᱢ ᱨᱮ ᱤᱧᱤᱧ ᱧᱮᱞᱟ, ᱴᱷᱤᱠ ᱜᱮᱭᱟ᱾ ᱟᱨ ᱱᱤᱛᱚᱜ ᱡᱮ ᱯᱷᱳᱱ ᱡᱮ ᱞᱟᱭᱤᱵᱷ ᱦᱮᱡ, ᱢᱟᱱᱮ ᱦᱤᱡᱩᱜ ᱢᱟᱲᱟᱝ ᱨᱮ ᱯᱷᱳᱱ ᱪᱟᱨᱡᱽ ᱨᱤᱧ ᱫᱚᱦᱚ ᱠᱟᱜ ᱛᱤᱧᱟ ᱡᱮ ᱟᱯᱮ ᱠᱚ ᱥᱟᱞᱟᱜ ᱞᱟᱭᱤᱵᱷ ᱤᱧ ᱦᱤᱡᱩᱜᱼᱟ, ᱚᱱᱟ ᱠᱷᱟᱹᱛᱤᱨ᱾ ᱛᱚ ᱧᱮᱞ ᱦᱩᱭᱩᱜᱼᱟ ᱱᱟᱜ᱾ ᱟᱪᱪᱷᱟ, ᱫᱩᱲᱩᱵ ᱟᱠᱟᱱᱟᱢ᱾ ᱧᱮᱞ ᱦᱩᱭᱩᱜᱼᱟ, ᱵᱟᱹᱧ ᱧᱮᱞ ᱟᱠᱟᱫ ᱛᱟᱢᱟ ᱱᱟᱜ᱾ ᱱᱚᱜᱼᱚᱭ ᱛᱚ ᱞᱟᱭᱤᱵᱷ ᱠᱞᱳᱡᱽ ᱠᱟᱛᱮ ᱡᱚᱠᱷᱚᱱ ᱴᱟᱭᱤᱢ ᱤᱧ ᱧᱟᱢᱟ, ᱟᱹᱭᱩᱵ ᱵᱮᱲᱟ ᱢᱚᱴᱟᱢᱩᱴᱤ ᱤᱧ ᱧᱮᱞ ᱜᱤᱭᱟᱹᱧ ᱵᱷᱤᱰᱤᱭᱳ ᱠᱚ, ᱛᱚ ᱩᱱ ᱡᱚᱠᱷᱚᱱ ᱤᱧ ᱧᱮᱞ ᱛᱟᱢᱟ ᱱᱟᱜ ᱵᱷᱤᱰᱤᱭᱳ ᱴᱟᱜ᱾ ᱵᱟᱝᱜᱮ, ᱨᱟᱡᱤᱵ ᱵᱟᱥᱠᱮ, ᱟᱞᱮ ᱱᱚᱛᱮ ᱫᱚ ᱵᱟᱭ ᱫᱟᱜ ᱟᱠᱟᱜᱼᱟ, ᱡᱮᱦᱮᱛᱩ ᱦᱚᱞᱟ ᱦᱚᱸ ᱱᱚᱛᱮ ᱦᱚᱸ ᱵᱟᱭ ᱫᱟᱜ ᱟᱠᱟᱜᱼᱟ, ᱥᱩᱫᱷᱩ ᱦᱚᱭ ᱠᱮᱫ ᱛᱮ ᱪᱟᱞᱟᱣᱮᱱᱟ᱾ ᱚᱠᱟ ᱥᱮᱱ ᱪᱚ ᱱᱚᱣᱟ ᱥᱩᱨ ᱠᱚᱨᱮ ᱜᱮ ᱫᱟᱜ ᱟᱠᱟᱜᱼᱟᱭ, ᱵᱟᱠᱷᱟᱱ ᱫᱚ ᱳᱭᱮᱫᱟᱨ ᱴᱟᱜ ᱠᱟᱹᱴᱤᱡ ᱴᱷᱟᱱᱰᱟ ᱜᱮ ᱵᱩᱡᱷᱟᱹᱜ ᱠᱟᱱᱟ᱾ ᱟᱪᱪᱷᱟ᱾ ᱟᱨ ᱥᱩᱠᱟᱱᱛᱚ, ᱟᱞᱚᱢ ᱟᱯᱥᱮᱴᱚᱜᱼᱟ, ᱧᱮᱞ ᱛᱟᱢᱟ ᱢᱤᱫᱴᱟᱝ ᱤᱧᱟᱹᱜ ᱱᱤᱭᱟᱹ ᱢᱟᱱᱮ ᱨᱩᱞᱥ ᱢᱮᱱᱟᱜᱼᱟ ᱟᱹᱱᱤᱡ ᱡᱮ ᱢᱚᱴᱟᱢᱩᱴᱤ 24 ᱜᱷᱚᱱᱴᱟ ᱞᱟᱦᱟᱨᱮ ᱤᱧ ᱟᱢᱟᱜ ᱵᱷᱤᱰᱤᱭᱳᱧ ᱧᱮᱞ ᱛᱟᱢᱟ ᱱᱟᱜ᱾ ᱟᱢᱟᱜ ᱥᱩᱫᱷᱩ ᱫᱚ ᱵᱟᱝ ᱜᱮ, ᱡᱟᱦᱟᱸᱭ ᱯᱨᱚᱛᱛᱮᱠᱴᱟ ᱦᱚᱲᱟᱜ ᱜᱮ, ᱡᱟᱦᱟᱸᱭ ᱜᱮ ᱤᱭᱩᱴᱤᱭᱩᱵᱟᱨ ᱦᱩᱭ ᱠᱟᱱᱟ ᱵᱚᱱ ᱵᱟ ᱦᱩᱭᱩᱜ ᱠᱟᱱᱟ ᱵᱚᱱ, ᱛᱚ ᱩᱱᱠᱩᱣᱟᱜ ᱦᱚᱸ ᱢᱤᱫᱴᱟᱝ ᱵᱷᱤᱰᱤᱭᱳ ᱡᱩᱫᱤ 5 ᱢᱤᱱᱤᱴ, ᱡᱟᱹᱥᱛᱤ ᱥᱮᱬᱟ ᱠᱷᱟᱱ ᱢᱟᱧ ᱞᱟᱹᱭᱟ ᱡᱮ 5 ᱢᱤᱱᱤᱴ, ᱟᱨ ᱡᱩᱫᱤ 2, ᱢᱟᱱᱮ 4 ᱛᱷᱮᱠᱮ 4 ᱥᱮᱠᱮᱱᱰ ᱵᱟ 4 ᱢᱤᱱᱤᱴ ᱵᱟ 5 ᱢᱤᱱᱤᱴ ᱨᱮᱱᱟᱜ ᱡᱟᱦᱟᱸ ᱵᱷᱤᱰᱤᱭᱳ, ᱤᱧ ᱡᱩᱫᱤ 1 ᱢᱤᱱᱤᱴ ᱦᱚᱸ ᱵᱟ 2 ᱢᱤᱱᱤᱴ ᱦᱚᱸ ᱡᱩᱫᱤ ᱵᱟᱹᱧ ᱧᱮᱞ ᱞᱮᱜᱼᱟ, ᱛᱚ ᱚᱱᱟ ᱨᱮᱱᱟᱜ ᱧᱮᱞ ᱨᱮᱱᱟᱜ ᱯᱷᱟᱭᱫᱟᱴᱟ ᱪᱮᱫ ᱦᱩᱭᱩᱜᱼᱟ? ᱡᱟᱥᱴ ᱤᱧ ᱠᱚᱢᱮᱱᱴ ᱠᱮᱜᱼᱟ, ᱵᱮᱥ ᱦᱩᱭᱱᱟ, ᱠᱚᱢᱮᱱᱴ ᱞᱮᱱᱠᱷᱟᱱ ᱜᱮ ᱠᱷᱩᱥᱤ? ᱡᱮ ᱵᱟᱝᱟ, ᱤᱧ ᱮᱞᱟᱨᱴ ᱢᱮᱱᱟᱹᱧᱟ, ᱠᱚᱢᱮᱱᱴ ᱟᱠᱟᱫ ᱟᱹᱧ, ᱤᱧ ᱟᱢᱟᱜ ᱵᱷᱤᱰᱤᱭᱳ ᱵᱷᱟᱹᱜᱤ ᱴᱷᱤᱠᱤᱧ ᱧᱮᱞᱟ, ᱛᱚᱵᱮ ᱛᱚ ᱱᱟ᱾ ᱱᱤᱭᱟᱹ ᱴᱩᱠᱩ ᱱᱤᱥᱪᱤᱱᱛ ᱨᱮ ᱛᱟᱦᱮᱱ ᱯᱮ, ᱡᱟᱦᱟᱸᱭ ᱠᱚ ᱤᱧ ᱵᱷᱤᱭᱩᱣᱟᱨᱥ ᱢᱮᱱᱟᱜ ᱯᱮᱭᱟ ᱵᱟ ᱥᱟᱯᱳᱨᱴᱟᱨ ᱠᱚ ᱢᱮᱱᱟᱜ ᱯᱮᱭᱟ, ᱟᱯᱮ ᱡᱩᱫᱤ ᱯᱷᱩᱞ ᱥᱟᱯᱳᱨᱴ ᱯᱮ ᱤᱢᱟᱹᱧ ᱠᱟᱱᱟ, ᱛᱟᱦᱞᱮ ᱤᱧ ᱦᱚᱸᱧ ᱠᱷᱚᱡᱟ ᱡᱮ ᱟᱯᱮ ᱦᱚᱸ ᱡᱟᱛᱮ ᱯᱷᱩᱞ ᱥᱟᱯᱳᱨᱴ ᱤᱧ ᱮᱢᱟ ᱯᱮ ᱢᱟ᱾ ᱟᱪᱪᱷᱟ, ᱵᱷᱩᱴᱴᱟ ᱞᱳᱰ ᱵᱷᱩᱴᱴᱟ ᱞᱳᱰ᱾ ᱟᱪᱪᱷᱟ, ᱛᱤᱱᱟᱹᱜ ᱫᱤᱱ, ᱢᱟᱱᱮ, ᱵᱷᱩᱴᱴᱟ ᱵᱤᱡᱽᱱᱮᱥ ᱜᱮᱭᱟ ᱵᱤᱱ ᱥᱮ? ᱵᱷᱟᱜᱤ ᱜᱮ᱾ ᱱᱟᱯᱟᱭ ᱨᱮᱜᱮ ᱛᱟᱦᱮᱱ ᱢᱮ ᱥᱩᱠᱟᱱᱛᱚ, ᱟᱨ ᱵᱟᱝᱞᱟ ᱠᱚᱢᱮᱱᱴ ᱫᱚ ᱵᱟᱝ ᱵᱩᱡᱷᱟᱹᱣ ᱮᱫᱟ᱾ ᱢᱩᱨᱢᱩ 02, ᱩᱱᱟᱹᱜ ᱫᱚ ᱵᱟᱝ ᱜᱮ, ᱴᱷᱤᱠ ᱜᱮᱭᱟ, ᱵᱩᱡᱷᱟᱹᱣᱮᱫ ᱜᱤᱭᱟᱹᱧ᱾ ᱞᱟᱹᱭ ᱫᱚ ᱞᱟᱹᱭ ᱢᱮ, ᱵᱟᱝ ᱞᱟᱹᱭ ᱫᱚ ᱵᱟᱝ᱾ ᱳᱵᱷᱟᱨ ᱥᱢᱟᱨᱴ ᱫᱚ ᱵᱟᱝ ᱵᱷᱟᱹᱜᱤᱭᱟ, ᱦᱮᱸ? ᱥᱢᱟᱨᱴ ᱛᱟᱦᱮᱸ ᱫᱚ ᱵᱮᱴᱟᱨᱟ, ᱳᱵᱷᱟᱨ ᱥᱢᱟᱨᱴ ᱫᱚ ᱵᱟᱝ ᱵᱷᱟᱹᱜᱤᱭᱟ ᱥᱮ᱾ ᱚᱠᱟ ᱡᱤᱱᱤᱥ ᱵᱟᱹᱧ ᱵᱩᱡᱷᱟᱹᱣ ᱫᱟᱲᱮᱭᱟᱜᱼᱟ, ᱚᱱᱟ ᱫᱚ ᱚᱴᱳᱢᱮᱴᱤᱠᱞᱤ ᱟᱯᱮ ᱠᱚ ᱞᱟᱹᱭ ᱟᱯᱮᱭᱟᱹᱧ, ᱟᱨ ᱚᱠᱟ ᱡᱤᱱᱤᱥ ᱵᱩᱡᱷᱟᱹᱣᱟᱹᱧ, ᱚᱱᱟ ᱦᱚᱸᱛᱚᱧ ᱞᱟᱹᱭ ᱟᱯᱮ ᱜᱮᱭᱟ᱾ ᱟᱹᱰᱤ ᱟᱹᱰᱤ ᱥᱟᱨᱦᱟᱣ᱾ ᱥᱩᱫᱷᱩ ᱟᱢᱤᱧ, ᱠᱤᱪᱷᱩ ᱦᱚᱲ ᱢᱮᱱᱟᱜ ᱠᱚᱣᱟ, ᱵᱟᱹᱧ ᱞᱟᱹᱭᱟ ᱱᱤᱛᱚᱜ ᱫᱚ ᱡᱮ ᱱᱚᱣᱟ ᱞᱟᱭᱤᱵᱷ ᱨᱮᱫᱚ ᱵᱟᱹᱧ ᱞᱟᱹᱭᱟ᱾ ᱡᱟᱦᱟᱸ ᱠᱟᱛᱷᱟ ᱟᱢᱮᱢ ᱞᱟᱹᱭ ᱠᱮᱜᱼᱟ ᱥᱩᱠᱟᱱᱛᱚ, ᱡᱮ ᱯᱟᱣᱟᱨ ᱵᱮᱝᱠ ᱞᱟᱜᱟᱣ ᱠᱟᱛᱮ ᱟᱢ ᱤᱧᱟᱹᱜ ᱵᱷᱤᱰᱤᱭᱳᱢ ᱧᱮᱞᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱡᱟᱦᱟᱸᱭ ᱠᱚ ᱤᱧᱟᱹᱜ ᱵᱷᱤᱰᱤᱭᱳ ᱠᱚᱠᱚ ᱧᱮᱞ ᱜᱮᱭᱟ ᱠᱚ, ᱚᱱᱟ ᱠᱚᱦᱚᱸ ᱤᱧᱤᱧ ᱯᱷᱚᱞᱳᱭ ᱜᱮᱭᱟ, ᱟᱨ ᱛᱤᱱᱟᱹᱜ ᱥᱮᱠᱮᱱᱰ ᱠᱚ ᱧᱮᱞ ᱜᱮᱭᱟ, ᱚᱱᱟ ᱦᱚᱸᱧ ᱯᱷᱚᱞᱳᱭ ᱜᱮᱭᱟ᱾ ᱚᱠᱚᱭ ᱠᱚ ᱞᱟᱭᱤᱠ ᱮᱜᱼᱟ ᱠᱚ, ᱵᱟᱠᱚ ᱞᱟᱭᱤᱠ ᱮᱜᱼᱟ, ᱚᱱᱟ ᱦᱚᱸ ᱠᱟᱹᱴᱤᱡ ᱤᱧ ᱯᱷᱚᱞᱳᱭ ᱜᱮᱭᱟ᱾ ᱛᱚ ᱡᱟᱦᱟᱸ ᱠᱟᱛᱷᱟᱢ ᱞᱟᱹᱭ ᱠᱮᱜᱼᱟ, ᱚᱱᱟ ᱢᱟ ᱱᱟᱯᱟᱭ ᱠᱟᱛᱷᱟ ᱠᱟᱱᱟ᱾ ᱞᱟᱭᱤᱵᱷ ᱨᱮᱫᱚ ᱪᱮᱫ ᱦᱚᱸ ᱱᱤᱛᱚᱜ ᱫᱚ ᱵᱟᱹᱧ ᱢᱮᱛᱟᱢᱟ᱾ ᱟᱨ ᱤᱧ ᱫᱚ ᱡᱷᱚᱛᱚ ᱦᱚᱲᱟᱜ ᱵᱷᱤᱰᱤᱭᱳᱧ ᱧᱮᱞᱟ, ᱠᱤᱱᱛᱩ 24 ᱜᱷᱚᱱᱴᱟ ᱢᱚᱫᱽᱫᱷᱮ ᱨᱮ, 24 ᱜᱷᱚᱱᱴᱟ ᱳᱵᱷᱟᱨ ᱯᱟᱨᱚᱢ ᱞᱮᱱᱠᱷᱟᱱ ᱫᱚ ᱦᱚᱭᱛᱳ ᱚᱱᱟ ᱫᱚ ᱠᱳᱱᱳ ᱠᱤᱪᱷᱩ ᱠᱟᱨᱚᱱ ᱛᱮ ᱦᱚᱭᱛᱳ ᱵᱟᱹᱧ ᱧᱮᱞ ᱫᱟᱲᱮ ᱟᱠᱟᱫᱼᱟ᱾ ᱪᱮᱫ ᱦᱚᱸ ᱵᱟᱝ ᱜᱮ, ᱛᱤᱱᱟᱹᱜ ᱜᱟᱱ ᱦᱚᱲ ᱟᱯᱮ ᱠᱚ ᱥᱟᱞᱟᱜ ᱨᱚᱯᱚᱲ ᱦᱩᱭᱩᱜ ᱠᱟᱱᱟ, ᱪᱮᱫ ᱦᱚᱸ ᱵᱟᱝ ᱜᱮ, ᱟᱯᱮ ᱠᱚ ᱥᱟᱞᱟᱜ ᱜᱮ ᱨᱚᱯᱚᱲ ᱦᱩᱭᱩᱜ ᱠᱟᱱᱟ, ᱟᱨ ᱪᱮᱫ ᱦᱚᱸ ᱵᱟᱝᱟ᱾ ᱦᱮᱸ ᱥᱮ? ᱞᱟᱹᱭ ᱛᱟᱵᱚᱱ ᱯᱮ᱾ ᱨᱟᱡᱤᱵ ᱵᱟᱥᱠᱮ, ᱵᱟᱹᱵᱤᱱ ᱞᱟᱹᱭ ᱞᱮᱜᱼᱟ ᱡᱮ ᱵᱷᱩᱴᱴᱟ ᱨᱮᱱᱟᱜ ᱵᱤᱡᱽᱱᱮᱥ ᱜᱮᱭᱟᱵᱤᱱ? ᱥᱩᱠᱟᱱᱛᱚ, ᱫᱟᱠᱟ ᱠᱚᱯᱮ ᱡᱚᱢ ᱠᱮᱜᱼᱟ ᱥᱮ ᱵᱟᱝ ᱜᱮ? ᱞᱟᱹᱭ ᱛᱟᱵᱚ ᱯᱮ, ᱡᱟᱦᱟᱸᱭ ᱞᱟᱭᱤᱵᱷ ᱨᱮ ᱢᱮᱱᱟᱜ ᱯᱮᱭᱟ᱾ ᱢᱩᱨᱢᱩ ᱪᱤᱨᱟᱹᱴᱩ, ᱵᱟᱢ ᱞᱟᱹᱭᱮᱫ ᱫᱚ? ᱵᱟᱝᱞᱟ ᱠᱟᱛᱷᱟᱢ ᱵᱩᱡᱷᱟᱹᱣ ᱜᱮᱭᱟ ᱛᱚ ᱟᱢ ᱢᱟ? ᱥᱩᱠᱟᱱᱛᱚ, ᱞᱟᱹᱭ ᱢᱮ᱾ ᱪᱩᱯᱪᱟᱯᱮᱢ ᱛᱷᱤᱨᱮᱱ ᱫᱚ᱾ ᱵᱟᱝᱞᱟ ᱫᱚ ᱵᱟᱭ ᱵᱩᱡᱷᱟᱹᱣᱟ᱾ ᱚᱠᱚᱭ ᱵᱟᱭ ᱵᱩᱡᱷᱟᱹᱣᱮᱜᱼᱟᱭ? ᱢᱩᱨᱢᱩ 02? ᱚᱱᱟ ᱠᱟᱛᱷᱟ ᱜᱤᱧ ᱠᱩᱞᱤ ᱠᱮᱫ ᱢᱮᱭᱟ ᱡᱮ ᱚᱠᱚᱭ ᱵᱟᱭ ᱵᱩᱡᱷᱟᱹᱣ ᱠᱮᱜᱼᱟᱭ ᱱᱚᱣᱟ ᱠᱟᱛᱷᱟ? ᱦᱮᱸ, ᱟᱪᱪᱷᱟ᱾ ᱟᱪᱪᱷᱟ, ᱨᱟᱡᱤᱵ ᱵᱟᱥᱠᱮ, ᱡᱟᱦᱟᱸ ᱠᱟᱛᱷᱟ ᱟᱹᱵᱤᱱ ᱵᱤᱱ ᱞᱟᱹᱭᱮᱫ ᱫᱚ ᱡᱮ ᱟᱹᱵᱤᱱ ᱚᱸᱰᱮ ᱵᱤᱱ ᱪᱟᱞᱟᱣ ᱠᱟᱱᱟ, ᱟᱫᱚ ᱛᱤᱱᱟᱹᱜ ᱫᱤᱱ ᱞᱟᱦᱟ ᱨᱮᱵᱤᱱ ᱥᱮᱱ ᱟᱠᱟᱱᱟ ᱚᱸᱰᱮ ᱫᱚ? ᱤᱧ ᱜᱮ, ᱚ᱾ ᱦᱩᱭᱩᱜᱼᱟ, ᱚᱱᱟ ᱫᱚ ᱟᱢᱟᱜ ᱵᱟᱝᱞᱟ ᱫᱚ ᱵᱟᱹᱧ ᱵᱩᱡᱷᱟᱹᱣᱟ, ᱚᱱᱟ ᱠᱟᱛᱷᱟ ᱫᱚ ᱵᱟᱝ ᱠᱟᱱᱟ᱾ ᱵᱩᱡᱷᱟᱹᱣ ᱜᱮ᱾ ᱳᱭᱮᱥᱴ ᱵᱮᱝᱜᱚᱞ ᱨᱮ ᱢᱮᱱᱟᱹᱧᱟ ᱟᱨ ᱵᱟᱝᱞᱟ ᱵᱟᱹᱧ ᱵᱩᱡᱷᱟᱹᱣᱟ? ᱱᱚᱣᱟ ᱫᱚ ᱪᱮᱫ ᱞᱮᱠᱟᱱᱟᱜ ᱠᱟᱛᱷᱟ ᱠᱟᱱᱟ ᱟᱨᱚ? ᱚᱠᱟ ᱡᱤᱱᱤᱥ ᱵᱟᱹᱧ ᱵᱩᱡᱷᱟᱹᱣᱟ, ᱚᱱᱟ ᱫᱚᱧ ᱞᱟᱹᱭ ᱟᱯᱮᱭᱟ, ᱟᱨ ᱚᱠᱟ ᱡᱤᱱᱤᱥ ᱵᱟᱹᱧ ᱵᱟᱰᱟᱭᱟ, ᱵᱟᱰᱟᱭᱟᱹᱧ, ᱚᱱᱟ ᱡᱤᱱᱤᱥ ᱦᱚᱧ ᱞᱟᱹᱭ ᱟᱯᱮᱭᱟ᱾ ᱟᱪᱪᱷᱟ᱾ ᱟᱢ ᱵᱟᱢ ᱵᱩᱡᱷᱟᱹᱣᱟ? ᱟᱪᱪᱷᱟ, ᱟᱪᱪᱷᱟ, ᱦᱮᱸ᱾ ᱢᱟᱱᱮ, ᱛᱤᱱᱟᱹᱜ ᱫᱤᱱ ᱞᱟᱦᱟ ᱨᱮᱵᱤᱱ ᱪᱟᱞᱟᱣ ᱠᱟᱱᱟ ᱵᱷᱩᱴᱟᱱ ᱫᱚ? ᱵᱷᱩᱴᱟᱱᱤᱧ ᱞᱟᱹᱭᱮᱜᱼᱟ, ᱟᱥᱟᱢ ᱟᱨᱠᱤ᱾ ᱛᱤᱱᱟᱹᱜ ᱫᱤᱱ ᱞᱟᱦᱟ ᱨᱮᱵᱤᱱ ᱥᱮᱱ ᱟᱠᱟᱱᱟ ᱟᱥᱟᱢ? ᱚᱱᱟᱜᱮ ᱪᱮᱫ ᱞᱮᱠᱟ? ᱪᱮᱫ ᱢᱮᱢ? ᱪᱮᱫ ᱢᱮᱢ? ᱡᱩᱫᱤ ᱪᱮᱫ ᱨᱮᱱᱟᱜ ᱤᱪᱪᱷᱟᱹ ᱢᱮᱱᱟᱜ ᱛᱟᱢᱟ, ᱛᱟᱦᱞᱮ ᱠᱷᱟᱱ ᱫᱚ ᱪᱮᱫ ᱢᱮ, ᱡᱩᱫᱤ ᱥᱚᱢᱚᱭ ᱡᱩᱫᱤ ᱢᱮᱱᱟᱜ ᱛᱟᱢ ᱠᱷᱟᱱ᱾ ᱵᱟᱝᱞᱟ ᱪᱮᱫ ᱨᱮᱱᱟᱜ ᱡᱩᱫᱤ ᱤᱪᱪᱷᱟᱹ ᱢᱮᱱᱟᱜ ᱛᱟᱢᱟ ᱟᱨ ᱥᱚᱢᱚᱭ ᱡᱩᱫᱤ ᱢᱮᱱᱟᱜ ᱛᱟᱢᱟ, ᱛᱟᱦᱞᱮ ᱠᱷᱟᱱ ᱫᱚ ᱪᱮᱫ ᱫᱟᱲᱮᱭᱟᱜᱼᱟᱢ, ᱠᱳᱱᱳ ᱚᱥᱩᱵᱤᱫᱷᱟ ᱵᱟᱝ ᱠᱟᱱᱟ ᱚᱱᱟ ᱫᱚ᱾ ᱥᱩᱠᱟᱱᱛᱚ, ᱫᱟᱠᱟ ᱠᱚᱯᱮ ᱡᱚᱢ ᱠᱮᱜᱼᱟ ᱥᱮ ᱵᱟᱝ ᱜᱮ ᱟᱯᱮ ᱫᱚ? ᱟᱫᱚ ᱵᱟᱹᱧ ᱵᱩᱡᱷᱟᱹᱣ ᱞᱮᱜᱼᱟ, ᱥᱩᱠᱟᱱᱛᱚ, ᱪᱮᱫ ᱮᱢ ᱞᱟᱹᱭ ᱠᱮᱜᱼᱟ? ᱟᱫᱚ 2 ᱵᱚᱪᱷᱚᱨ ᱦᱩᱭ, ᱟᱪᱪᱷᱟ, 2 ᱤᱭᱟᱨ ᱦᱩᱭ ᱠᱟᱱᱟ᱾ ᱟᱫᱚ ᱟᱥᱟᱢ ᱨᱮᱜᱮ ᱢᱮᱱᱟᱜ ᱵᱤᱱᱟ? ᱟᱥᱟᱢ ᱨᱮᱫᱚ, ᱟᱫᱚ ᱛᱟᱨ ᱢᱟᱱᱮ ᱚᱱᱛᱮ ᱨᱮᱫᱚ ᱢᱮᱥ ᱨᱮ ᱢᱮᱱᱟᱜ ᱵᱤᱱᱟ ᱵᱷᱟᱲᱟ ᱠᱟᱛᱮ, ᱵᱟᱝ? ᱥᱮ ᱯᱮᱲᱟ ᱦᱚᱲ ᱠᱚ ᱢᱮᱱᱟᱜ ᱠᱚᱣᱟ ᱟᱥᱟᱢ ᱨᱮᱫᱚ? ᱵᱟᱝᱜᱮ, ᱵᱟᱹᱧ ᱡᱚᱢ ᱟᱠᱟᱜᱼᱟ᱾ ᱟᱢᱮᱢ ᱡᱚᱢ ᱠᱮᱜᱼᱟ? 2 ᱵᱚᱪᱷᱚᱨ᱾ ᱟᱪᱪᱷᱟ, 2 ᱵᱚᱪᱷᱚᱨ ᱟᱜᱮ᱾ ᱟᱹᱰᱤ ᱱᱟᱯᱟᱭ ᱠᱟᱛᱷᱟ᱾ ᱦᱳᱭ, ᱟᱨ ᱟᱢᱮᱢ ᱡᱚᱢ ᱠᱮᱜᱼᱟ, ᱥᱩᱠᱟᱱᱛᱚ? ᱨᱟᱡᱤᱵ ᱵᱟᱥᱠᱮ, ᱟᱹᱵᱤᱱᱟᱜ ᱚᱲᱟᱜ ᱨᱮᱫᱚ ᱚᱠᱚᱭ ᱚᱠᱚᱭ ᱠᱚ ᱢᱮᱱᱟᱜ ᱠᱚᱣᱟ ᱟᱨ? ᱟᱪᱪᱷᱟ ᱥᱩᱠᱟᱱᱛᱚ, ᱫᱟᱠᱟᱢ ᱡᱚᱢ ᱠᱮᱜᱼᱟ ᱥᱮ ᱵᱟᱝᱟ? ᱤᱧ ᱢᱟ ᱵᱟᱹᱧ ᱠᱩᱞᱤ ᱞᱮᱫ ᱢᱮᱭᱟ᱾ ᱟᱯᱮ ᱫᱚᱯᱮ ᱛᱤᱱᱟᱹᱜ ᱵᱚᱭᱦᱟᱜ ᱟᱯᱮ? ᱥᱩᱠᱟᱱᱛᱚ, ᱟᱯᱮ ᱫᱚᱯᱮ ᱛᱤᱱᱟᱹᱜ ᱵᱚᱭᱦᱟᱜᱼᱟ? ᱚᱠᱚᱭ ᱚᱠᱚᱭ? ᱤᱧ ᱟᱨ ᱫᱤᱫᱤ᱾ ᱟᱨ ᱟᱨ ᱵᱟᱵᱟ ᱢᱟ ᱛᱟᱹᱠᱤᱱ ᱫᱚ ᱵᱟᱹᱪᱩᱜ ᱠᱤᱱᱟ? ᱟᱢ ᱪᱮᱫ ᱮᱢ ᱪᱤᱠᱟᱹᱭᱟ? ᱟᱪᱪᱷᱟ, ᱤᱧ ᱫᱚ ᱪᱮᱫ ᱦᱚᱸ ᱵᱟᱹᱧ ᱪᱤᱠᱟᱹᱭ ᱜᱮᱭᱟ, ᱯᱟᱲᱦᱟᱣ ᱠᱚᱢᱟᱧ ᱠᱚᱢᱯᱞᱤᱴ ᱟᱠᱟᱫᱼᱟ, ᱠᱚᱢᱯᱞᱤᱴ ᱠᱟᱛᱮ ᱜᱮ ᱟᱯᱮ ᱠᱚ ᱥᱟᱞᱟᱜ ᱞᱟᱭᱤᱵᱷ ᱨᱮ ᱱᱤᱛᱚᱜ ᱢᱟᱱᱮ ᱤᱭᱩᱴᱤᱭᱩᱵ ᱨᱮ ᱠᱟᱹᱴᱤᱡ ᱡᱚᱲᱟᱣ ᱢᱤᱱᱟᱹᱧᱟ, ᱟᱨ ᱪᱮᱫ ᱦᱚᱸ ᱵᱟᱝ ᱜᱮ᱾ ᱫᱚᱞᱮ ᱡᱟᱶᱟᱭ ᱠᱟᱫᱮᱭᱟ᱾ ᱟᱪᱪᱷᱟ, ᱟᱪᱪᱷᱟ, ᱫᱤᱫᱤ ᱡᱩᱫᱤ ᱯᱮ ᱡᱟᱶᱟᱭ ᱠᱟᱫᱮ ᱠᱷᱟᱱᱮ, ᱛᱟᱦᱚᱞᱮ ᱟᱢ ᱫᱚ ᱫᱤᱫᱤ ᱴᱷᱮᱱ ᱜᱮᱢ ᱛᱟᱦᱮᱱᱟ ᱥᱮ ᱫᱤᱫᱤ ᱟᱢ ᱴᱷᱮᱱᱮ ᱛᱟᱦᱮᱱᱟ? ᱵᱟᱝ, ᱚᱱᱟ ᱴᱷᱤᱠ ᱜᱮᱭᱟ, ᱢᱟᱱᱮ ᱤᱧ ᱞᱟᱹᱭᱮᱜᱼᱟ ᱡᱮ ᱵᱟᱵᱟ, ᱢᱟᱱᱮ ᱫᱤᱫᱤ ᱢᱟᱯᱮ ᱡᱟᱶᱟᱭ ᱠᱟᱫᱮᱭᱟ ᱛᱚ, ᱫᱤᱫᱤ, ᱢᱟᱱᱮ ᱫᱤᱫᱤ ᱴᱷᱮᱱ ᱟᱢᱮᱢ ᱛᱟᱦᱮᱱᱟ ᱥᱮ ᱟᱢ ᱴᱷᱮᱱ ᱫᱤᱫᱤ ᱛᱟᱦᱮᱱ ᱜᱮᱭᱟᱭ? ᱟᱪᱪᱷᱟ, ᱚᱱᱟ ᱢᱟ ᱚᱵᱚᱥᱥᱳᱭ ᱜᱮ, ᱯᱮᱲᱟ ᱠᱚ ᱡᱩᱫᱤ ᱵᱟᱠᱚ ᱛᱟᱦᱮᱸ ᱞᱮᱱᱠᱷᱟᱱ ᱢᱮᱥ ᱨᱮᱜᱮ ᱛᱟᱦᱮᱸ ᱦᱩᱭᱩᱜᱼᱟ ᱟᱨ ᱯᱩᱭᱥᱟᱹ ᱛᱮᱜᱮ ᱟᱢ ᱫᱚ ᱫᱟᱠᱟ ᱤᱥᱤᱱ ᱠᱮᱫᱟ, ᱤᱥᱤᱱ ᱠᱮᱫᱟ, ᱤᱥᱤᱱ᱾ ᱦᱮᱸ, ᱚᱵᱚᱥᱥᱳᱭ ᱤᱥᱤᱱ ᱠᱚᱫᱚ ᱦᱩᱭ ᱠᱟᱱᱟ᱾ ᱠᱩᱱᱟᱞ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱹᱵᱤᱱ ᱥᱮᱫ ᱚᱱᱛᱮ ᱫᱟᱜ ᱟᱠᱟᱫᱼᱟᱭ ᱥᱮ ᱵᱟᱝ ᱜᱮ? ᱟᱨ ᱪᱮᱫ ᱞᱮᱠᱟ ᱢᱮᱱᱟᱜ ᱵᱤᱱᱟ ᱟᱹᱵᱤᱱ ᱫᱚ? ᱫᱤᱫᱤ ᱫᱚ ᱛᱮᱧᱟᱝ ᱴᱷᱮᱱ᱾ ᱟᱪᱪᱷᱟ, ᱛᱟᱦᱞᱮ, ᱟᱪᱪᱷᱟ, ᱛᱟᱦᱞᱮ ᱚᱲᱟᱜ ᱨᱮᱫᱚ ᱟᱢ ᱮᱠᱞᱟ ᱜᱮ ᱢᱮᱱᱟᱜ ᱢᱮᱭᱟ? ᱟᱪᱪᱷᱟ, ᱢᱟ ᱢᱮᱱᱟᱭ ᱜᱮᱭᱟ᱾ ᱟᱪᱪᱷᱟ, ᱟᱪᱪᱷᱟ, ᱚᱱᱟ ᱞᱟᱹᱭ ᱢᱮ ᱡᱮ ᱵᱟᱨ ᱦᱚᱲ ᱞᱟᱹᱭ ᱠᱮᱜ ᱟᱢ ᱛᱚ, ᱢᱟᱱᱮ ᱵᱚᱭᱦᱟ ᱫᱚ ᱢᱟᱱᱮ ᱵᱟᱨ ᱦᱚᱲ ᱟᱹᱵᱤᱱ, ᱫᱤᱫᱤ ᱟᱨ ᱟᱢ᱾ ᱟᱨ ᱱᱤᱛᱚᱜ ᱟᱢ ᱥᱩᱫᱷᱩ ᱢᱟ ᱟᱨ ᱟᱢ ᱜᱮ ᱢᱮᱱᱟᱜ ᱵᱤᱱᱟ ᱚᱲᱟᱜ ᱨᱮ? ᱟᱪᱪᱷᱟ᱾ ᱟᱨ ᱯᱟᱲᱦᱟᱣ ᱠᱚᱫᱚᱢ ᱯᱟᱲᱦᱟᱜ ᱠᱟᱱᱟ ᱥᱮ ᱵᱟᱝ ᱜᱮ? ᱴᱷᱤᱠ᱾ ᱦᱮᱸ, ᱩᱱᱠᱩ ᱜᱤᱫᱽᱨᱟᱹ ᱵᱟᱠᱚ ᱵᱟᱲᱟᱭᱟ, ᱤᱭᱩᱴᱤᱭᱩᱵ ᱵᱟᱠᱚ ᱵᱟᱲᱟᱭᱟ᱾ ᱚᱠᱟ? ᱠᱚᱞᱮᱡᱽ ᱨᱮ ᱚᱠᱟ ᱤᱭᱟᱨ? ᱚᱠᱟ ᱤᱭᱟᱨ ᱪᱟᱹᱞᱩᱜ ᱠᱟᱱ ᱛᱟᱢᱟ? ᱜᱟᱱ ᱫᱚ ᱜᱟᱱᱚᱜᱼᱟ, ᱥᱟᱦᱟᱨᱟ ᱟᱢᱟᱜ ᱯᱟᱛᱟ ᱨᱮ᱾ ᱚᱱᱠᱟ ᱫᱚ ᱦᱚᱭᱱᱟ᱾ ᱠᱩᱱᱟᱞ, ᱵᱟᱹᱵᱤᱱ ᱞᱟᱹᱭᱮᱫ ᱫᱚ᱾ ᱪᱮᱫ ᱞᱮᱠᱟ ᱢᱮᱱᱟᱜ ᱵᱤᱱᱟ? ᱟᱨ ᱟᱹᱵᱤᱱ ᱚᱱᱛᱮ ᱦᱚᱞᱟᱭ ᱫᱟᱜ ᱟᱠᱟᱫᱼᱟᱭ ᱥᱮ ᱵᱟᱝ ᱜᱮ? ᱵᱟᱝ, 2 ᱤᱭᱟᱨ, ᱢᱟᱱᱮ ᱱᱤᱛᱚᱜ ᱚᱠᱟ ᱤᱭᱟᱨ ᱨᱮᱢ ᱯᱟᱲᱦᱟᱜ ᱠᱟᱱᱟ? First year, second year, third year, ᱚᱠᱟ ᱤᱭᱟᱨ? ᱟᱪᱪᱷᱟ, ᱱᱤᱭᱩ᱾ ᱟᱪᱪᱷᱟ, ᱢᱟᱱᱮ ᱱᱤᱭᱟᱹ ᱥᱟᱞᱮᱢ ᱵᱷᱚᱨᱛᱤ ᱠᱟᱱᱟ ᱥᱮ ᱪᱮᱫ? ᱟᱪᱪᱷᱟ, ᱟᱞᱮ ᱫᱚ ᱛᱤᱱᱟᱹᱜ ᱵᱚᱭᱦᱟ ᱟᱞᱮ? ᱟᱞᱮ ᱫᱚ ᱯᱮ ᱵᱚᱭᱦᱟ ᱟᱞᱮ᱾ ᱤᱧ ᱢᱤᱱᱟᱹᱧᱟ ᱟᱨ ᱵᱟᱨᱭᱟ ᱵᱷᱟᱭ ᱛᱟᱹᱠᱤᱱ ᱢᱮᱱᱟᱜ ᱠᱤᱱᱟ᱾ ᱟᱞᱮ ᱫᱚ ᱯᱮ ᱵᱚᱭᱦᱟ ᱟᱞᱮ᱾ ᱛᱟᱦᱞᱮ ᱥᱮᱠᱮᱱᱰ ᱤᱭᱟᱨ ᱥᱮ ᱯᱷᱟᱭᱱᱟᱞ ᱤᱭᱟᱨ? ᱟᱪᱪᱷᱟ᱾ ᱟᱪᱪᱷᱟ, 22 ᱨᱮ ᱠᱷᱟᱱ 23 ᱪᱟᱞᱟᱣᱮᱱᱟ᱾ ᱟᱪᱪᱷᱟ, ᱟᱪᱪᱷᱟ, ᱱᱤᱭᱟᱹ ᱥᱟᱞ ᱨᱮᱱᱟᱜ ᱮᱠᱡᱟᱢ ᱮᱢ ᱮᱢᱟ ᱵᱟ, ᱥᱮᱠᱮᱱᱰ ᱤᱭᱟᱨ ᱨᱮᱱᱟᱜ? ᱵᱟᱨᱭᱟ ᱵᱚᱭᱦᱟ᱾ ᱵᱮᱝᱜᱚᱞᱤ ᱨᱚᱲ ᱪᱮᱫ? ᱚᱵᱚᱥᱥᱳᱭᱤᱧ ᱪᱮᱫ ᱟᱢᱟ, ᱢᱩᱨᱢᱩ 02, ᱚᱵᱚᱥᱥᱳᱭᱤᱧ ᱪᱮᱫ ᱟᱢᱟ᱾ ᱠᱤᱱᱛᱩ ᱠᱟᱛᱷᱟ ᱦᱩᱭᱩᱜ ᱠᱟᱱᱟ ᱡᱮ ᱟᱵᱚᱣᱟᱜ, ᱤᱧ ᱢᱟᱧ ᱞᱟᱹᱭᱟ ᱡᱮ ᱵᱚᱨᱪᱚᱢ ᱟᱯᱮ ᱠᱚ, ᱵᱚᱨᱪᱚᱢ ᱡᱟᱦᱟᱸ ᱤᱧ ᱪᱮᱫᱟᱹᱧ ᱯᱮ, ᱟᱯᱮ ᱢᱟ ᱚᱞ ᱪᱤᱠᱤ ᱵᱟᱰᱟᱭ ᱜᱮᱭᱟ ᱯᱮ ᱥᱮ? ᱵᱚᱨᱪᱚᱢ ᱤᱧ ᱠᱷᱚᱡᱟ ᱡᱮ ᱟᱯᱮ ᱴᱷᱮᱱ ᱠᱷᱚᱱ ᱵᱟᱝᱜᱟᱞᱤ ᱪᱮᱫ ᱠᱟᱛᱮ ᱫᱚ ᱪᱮᱫ ᱦᱩᱭᱩᱜᱼᱟ? ᱵᱚᱨᱪᱚᱢ ᱟᱵᱚᱣᱟᱜ ᱡᱟᱦᱟᱸ ᱚᱞ ᱪᱤᱠᱤ ᱵᱷᱟᱥᱟ, ᱚᱱᱟ ᱪᱮᱫ ᱞᱮᱱᱠᱷᱟᱱ ᱤᱧᱟᱹᱜ ᱟᱨᱦᱚᱸ ᱠᱟᱹᱢᱤ ᱮᱢᱟᱭ ᱵᱚᱨᱪᱚᱢ᱾ ᱵᱟᱨᱭᱟ ᱵᱚᱭᱦᱟ ᱢᱮᱱᱟᱜ ᱠᱤᱱᱟ ᱟᱹᱞᱤᱧ ᱨᱤᱱ ᱫᱚ᱾ ᱚ, ᱟᱯᱮ ᱫᱚ ᱵᱟᱨᱭᱟ ᱵᱚᱭᱦᱟ ᱟᱯᱮ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱢᱟ ᱛᱟᱠᱚ ᱪᱮᱫ ᱞᱮᱠᱟ ᱢᱮᱱᱟᱜ ᱠᱚᱣᱟ? ᱟᱪᱪᱷᱟ, ᱠᱩᱱᱟᱞ, ᱡᱚᱛᱚ ᱠᱚᱜᱮ ᱱᱟᱯᱟᱭ ᱢᱮᱱᱟᱜ ᱠᱚᱣᱟ, ᱥᱩᱫᱷᱩ ᱢᱟ ᱟᱨ ᱤᱧ ᱜᱮ ᱠᱟᱹᱴᱤᱡ ᱱᱟᱯᱟᱭ ᱵᱟᱹᱪᱩᱜ ᱞᱤᱧᱟ᱾ ᱠᱟᱹᱴᱤᱡ ᱨᱩᱣᱟᱹ ᱦᱟᱹᱥᱩ ᱟᱨᱠᱤ᱾ 5 ᱛᱟᱹᱨᱤᱠᱷ ᱠᱷᱚᱱ ᱢᱟ ᱫᱚ, 4 ᱛᱟᱹᱨᱤᱠᱷ ᱠᱷᱚᱱ ᱩᱱᱤ ᱫᱚ, ᱢᱟᱱᱮ, ᱚᱥᱩᱵᱤᱫᱷᱟ ᱜᱮ ᱵᱩᱡᱷᱟᱹᱣᱮᱫ ᱛᱟᱦᱮᱸᱫ, ᱚᱥᱩᱥᱛᱷᱚ ᱜᱮ ᱵᱩᱡᱷᱟᱹᱣᱮᱫᱼᱟ ᱱᱤᱛ ᱯᱚᱨᱡᱚᱱᱛᱚ ᱦᱚᱸ᱾ ᱟᱨ ᱤᱧ ᱫᱚ 5 ᱛᱟᱹᱨᱤᱠᱷ ᱠᱷᱚᱱ᱾ ᱴᱷᱤᱠ, ᱟᱪᱪᱷᱟ᱾ ᱟᱫᱚᱢ ᱛᱤᱱᱟᱹᱜ ᱯᱟᱲᱦᱟᱣ ᱠᱟᱱᱟ? ᱟᱪᱪᱷᱟ᱾ ᱤᱧ ᱫᱚ ᱡᱟᱹᱥᱛᱤ ᱫᱚ ᱵᱟᱝ ᱜᱮ, ᱥᱩᱠᱟᱱᱛᱚ, ᱡᱟᱥᱴ MA ᱛᱟᱠ, ᱡᱟᱥᱴ MA ᱛᱟᱠ᱾ ᱦᱟᱱᱟ ᱪᱟᱢᱚᱪ ᱛᱮᱫᱚ᱾ ᱦᱟᱱᱟ MA ᱛᱟᱠ᱾ ᱪᱟᱨᱟ, ᱪᱮᱫᱟᱜ ᱮᱢ ᱡᱚᱢ ᱠᱮᱫ ᱛᱟᱢᱟ? ᱮ, ᱚᱱᱟ ᱪᱟᱢᱚᱪ ᱠᱟᱹᱡ ᱱᱚᱛᱮ ᱜᱚᱫ ᱠᱟᱜ ᱢᱮ᱾ ᱪᱮᱫ? ᱢᱟᱱᱮ, ᱨᱟᱡᱤᱵ ᱵᱟᱥᱠᱮ ᱠᱩᱞᱤᱧ ᱠᱟᱱᱟ ᱵᱤᱱ ᱪᱮᱫ ᱨᱤᱧ ᱯᱟᱲᱦᱟᱜ ᱜᱮᱭᱟ? ᱦᱳᱭ᱾ ᱟᱢ ᱫᱚ ᱱᱟᱯᱟᱭ ᱜᱮ ᱢᱮᱱᱟᱜ? ᱵᱟᱝ ᱜᱮ, ᱱᱟᱯᱟᱭ ᱫᱚ ᱵᱟᱝ ᱜᱮ, ᱜᱚᱞᱟ ᱨᱮᱱᱟᱜ ᱵᱷᱚᱭᱮᱥ ᱠᱟᱹᱴᱤᱡ ᱦᱟᱱᱟ ᱦᱟᱸᱰᱮ, ᱦᱟᱱᱟ ᱦᱟᱸᱰᱮ ᱪᱟᱞᱟᱜ᱾ ᱚᱸᱰᱮ, ᱚᱸᱰᱮ, ᱦᱮᱸ, ᱚᱸᱰᱮ ᱛᱚ᱾ ᱱᱟ᱾ ᱜᱚᱞᱟ ᱨᱮᱱᱟᱜ ᱵᱷᱚᱭᱮᱥ ᱠᱟᱹᱴᱤᱡ ᱟᱞᱟᱫᱟ ᱟᱠᱟᱱ ᱛᱟᱹᱞᱤᱧᱟ, ᱚᱱᱟ ᱫᱚ ᱜᱚᱞᱟ ᱦᱚᱴᱚᱜ ᱥᱟᱵ ᱟᱠᱟᱫ ᱞᱤᱧᱟ ᱠᱟᱹᱡ᱾ ᱵᱟᱝ ᱜᱮ, ᱵᱚᱨᱫᱷᱚᱢᱟᱱ ᱰᱤᱥᱴᱨᱤᱠᱴ, ᱵᱟᱝᱟ, ᱢᱤᱫᱴᱟᱝ ᱠᱟᱹᱢᱤ ᱠᱷᱟᱹᱛᱤᱨ ᱪᱟᱞᱟᱣ ᱦᱩᱭ ᱠᱟᱱᱟ, ᱚᱱᱟ ᱦᱚᱸ ᱵᱚᱨᱫᱷᱚᱢᱟᱱ ᱫᱚ᱾ ᱟᱫᱚ ᱩᱱ ᱡᱚᱠᱷᱚᱡ ᱜᱮ, ᱡᱟᱦᱟᱸ ᱥᱚᱠᱛᱤᱜᱚᱲ ᱨᱮᱱᱟᱜ ᱡᱟᱦᱟᱸ ᱞᱮᱝᱪᱟ ᱟᱨᱠᱤ, ᱛᱟᱨᱯᱚᱨᱮ ᱡᱟᱦᱟᱸ ᱢᱤᱦᱤᱫᱟᱱᱟ ᱠᱚ ᱟᱨᱠᱤ, ᱡᱟᱦᱟᱸ ᱚᱱᱟ ᱯᱷᱮᱢᱟᱥ ᱫᱚᱠᱟᱱ ᱠᱚ ᱟᱨᱠᱤ, ᱪᱟᱞᱟᱣ ᱦᱩᱭ ᱞᱮᱱᱟ, ᱠᱟᱹᱢᱤ ᱠᱷᱟᱹᱛᱤᱨ ᱪᱟᱞᱟᱣ ᱦᱩᱭ ᱞᱮᱱᱟ᱾ ᱛᱚ ᱩᱱ ᱡᱚᱠᱷᱚᱡ ᱟᱫᱚ ᱚᱱᱟ ᱡᱟᱦᱟᱸ ᱞᱮᱝᱪᱟ ᱫᱚᱠᱟᱱ ᱠᱚ, ᱚᱸᱰᱮ ᱢᱟ ᱡᱟᱹᱥᱛᱤ ᱚᱱᱟ, ᱪᱮᱫ ᱠᱚ ᱞᱟᱹᱭᱟ, ᱥᱚᱠᱛᱤᱜᱚᱲ ᱨᱮᱱᱟᱜ ᱢᱟ ᱚᱱᱟ ᱞᱮᱝᱪᱟ ᱠᱚᱜᱮ ᱡᱟᱹᱥᱛᱤ ᱯᱷᱮᱢᱟᱥ ᱜᱮᱭᱟ᱾ ᱛᱚ ᱚᱱᱟ ᱠᱚ ᱡᱤᱱᱤᱥ ᱢᱤᱫᱴᱟᱝ ᱵᱞᱚᱜ ᱪᱷᱳᱴᱳ ᱠᱷᱟᱴᱳ ᱢᱤᱫᱴᱟᱝ ᱛᱮᱭᱟᱨ ᱦᱩᱭ ᱞᱮᱱᱟ᱾ ᱟᱨ ᱥᱚᱢᱚᱭ ᱦᱚᱸ ᱵᱟᱝ ᱧᱟᱢᱚᱜ ᱠᱟᱱ ᱛᱟᱦᱮᱸᱫ᱾ ᱪᱟᱞᱟᱣ ᱫᱚ ᱦᱩᱭ ᱠᱟᱱᱟ, ᱡᱟᱥᱴ ᱡᱮᱠᱷᱟᱱᱮ ᱠᱟᱹᱢᱤ ᱤᱱᱟᱹ ᱴᱩᱠᱩ ᱜᱮ᱾ ᱟᱫᱚ ᱟᱹᱵᱤᱱ ᱫᱚ ᱚᱠᱟ ᱥᱮᱱ ᱨᱮᱵᱤᱱ ᱛᱟᱦᱮᱱᱟ ᱵᱟᱹᱧ ᱵᱟᱰᱟᱭᱟ ᱱᱟᱜ ᱚᱱᱟ ᱫᱚ᱾ ᱨᱟᱡᱤᱵ ᱵᱟᱥᱠᱮ, ᱟᱢ ᱨᱚᱲ ᱛᱮ ᱞᱟᱸᱫᱟ ᱜᱮ ᱥᱟᱱᱟᱧᱟ᱾ ᱢᱩᱨᱢᱩ 02 ᱦᱚᱸ ᱪᱮᱫ ᱠᱷᱟᱹᱛᱤᱨ? ᱢᱤᱫᱴᱟᱝ ᱠᱟᱨᱚᱱ ᱛᱟᱦᱮᱱᱟ᱾ ᱦᱩᱭᱩᱜᱼᱟ, ᱵᱟᱝ ᱞᱟᱸᱫᱟ ᱨᱮᱱᱟᱜ ᱪᱮᱫ ᱦᱚᱸ ᱵᱟᱝ ᱠᱟᱱᱟ ᱱᱚᱣᱟ ᱫᱚ, ᱦᱩᱭᱩᱜᱼᱟ᱾ ᱵᱟᱝᱜᱮ, ᱚᱱᱟ ᱠᱚᱫᱚ ᱪᱮᱫ ᱦᱚᱸ ᱜᱮ ᱵᱟᱝ ᱠᱟᱱᱟ᱾ ᱩᱱᱟᱹᱜ ᱫᱚ ᱵᱟᱝ ᱜᱮ ᱞᱟᱹᱭ ᱜᱟᱱᱚᱜᱼᱟ᱾ ᱞᱟᱹᱭᱟ ᱠᱚ ᱥᱮ ᱡᱮ ᱯᱟᱲᱦᱟᱣ ᱠᱟᱹᱱᱟᱹᱧ ᱛᱚ ᱪᱤᱠᱟᱹ ᱠᱟᱹᱱᱟᱹᱧ, ᱡᱮ ᱯᱟᱲᱦᱟᱣ ᱠᱟᱛᱮ ᱪᱮᱫ ᱯᱟᱦᱟᱲᱤᱧ ᱫᱤᱯᱤᱞ ᱠᱮᱜᱼᱟ ᱥᱮ ᱪᱮᱫ? ᱴᱷᱤᱠ ᱜᱮᱭᱟ ᱢᱩᱨᱢᱩ 02, ᱚᱵᱚᱥᱥᱳᱭ ᱚᱱᱟ ᱠᱚᱜᱮ ᱯᱟᱲᱦᱟᱣ, ᱚᱵᱚᱥᱥᱳᱭ ᱟᱢ ᱴᱷᱮᱱ ᱠᱷᱚᱱ ᱤᱧ ᱚᱞ ᱪᱤᱠᱤᱧ ᱪᱮᱫᱟ ᱟᱨ ᱤᱧ ᱵᱮᱝᱜᱚᱞᱤᱧ ᱪᱮᱫᱟ ᱢᱟ, ᱚᱵᱚᱥᱥᱳᱭ᱾ ᱱᱚᱫᱤᱭᱟ ᱡᱟᱭᱜᱟ ᱨᱮ ᱫᱟᱬᱟᱱ ᱪᱟᱞᱟᱣ ᱦᱩᱭᱩᱜᱼᱟ, ᱥᱟᱯᱳᱨᱴ ᱧᱟᱢᱚᱜᱼᱟ᱾ ᱚᱵᱚᱥᱥᱳᱭ ᱦᱤᱡᱩᱜ ᱢᱮ ᱥᱩᱠᱟᱱᱛᱚ, ᱚᱱᱟ ᱦᱚᱸ ᱱᱚᱫᱤᱭᱟ ᱡᱟᱭᱜᱟ ᱨᱮ, ᱱᱚᱫᱤᱭᱟ ᱰᱤᱥᱴᱨᱤᱠᱴ, ᱱᱚᱫᱤᱭᱟ ᱡᱟᱭᱜᱟ ᱫᱚ ᱵᱟᱝᱟ, ᱚᱱᱟ ᱫᱚ ᱰᱤᱥᱴᱨᱤᱠᱴ ᱟᱨᱠᱤ᱾ ᱟᱹᱰᱤᱜᱟᱱ ᱠᱩᱱᱟᱞ, ᱵᱟᱹᱵᱤᱱ ᱞᱟᱹᱭᱮᱜᱼᱟ ᱪᱮᱫᱟᱜ ᱟᱹᱵᱤᱱ ᱫᱚ? ᱟᱹᱵᱤᱱ ᱪᱮᱫ ᱞᱮᱠᱟ ᱢᱮᱱᱟᱜ ᱵᱤᱱᱟ? ᱟᱹᱵᱤᱱ ᱥᱮᱱᱮ ᱫᱟᱜ ᱟᱠᱟᱜᱼᱟᱭ ᱥᱮ ᱵᱟᱝᱟ? ᱟᱨ ᱢᱩᱨᱢᱩ 02, ᱵᱟᱢ ᱞᱟᱹᱭ ᱞᱮᱜᱼᱟ? ᱟᱹᱛᱩ ᱞᱟᱹᱭ ᱵᱤᱱ ᱥᱮ᱾ ᱟᱪᱪᱷᱟ, ᱟᱹᱛᱩ ᱫᱚᱞᱤᱧ ᱞᱟᱹᱭᱮᱜᱼᱟ᱾ ᱵᱷᱤᱰᱤᱭᱳ ᱠᱚᱨᱮ ᱦᱚᱸ ᱞᱟᱹᱭ ᱠᱟᱜᱼᱟ ᱞᱤᱧ ᱚᱱᱟ ᱫᱚ᱾ ᱡᱟᱦᱟᱸ 34 ᱱᱮᱥᱱᱟᱞ ᱦᱟᱭᱣᱮ ᱢᱮᱱᱟᱜ ᱫᱚ, ᱳᱭᱮᱥᱴ ᱵᱮᱝᱜᱚᱞ ᱨᱮᱱᱟᱜ 34 ᱱᱮᱥᱱᱟᱞ ᱦᱟᱭᱣᱮ, ᱡᱟᱦᱟᱸ ᱨᱮ BSF camp ᱢᱮᱱᱟᱜ ᱟᱹᱱᱤᱡ, ᱚᱱᱟ ᱥᱩᱨ ᱜᱮ, ᱮᱠᱫᱚᱢ ᱚᱱᱟ ᱥᱩᱨ ᱜᱮ, ᱚᱱᱟ ᱚᱯᱳᱡᱤᱴ ᱥᱟᱭᱤᱰ ᱜᱮ BSF camp, ᱡᱟᱦᱟᱸ ᱵᱚᱨᱰᱟᱨ ᱥᱤᱠᱩᱨᱤᱴᱤ ᱯᱷᱳᱨᱥ ᱢᱮᱱᱟᱜ ᱠᱟᱜᱼᱟ᱾ ᱢᱟᱱᱮ ᱵᱷᱟᱞᱮ ᱡᱟᱭᱜᱟ ᱧᱮᱞ ᱠᱟᱛᱮ ᱵᱞᱚᱜ ᱟᱯᱞᱳᱰ᱾ ᱚᱵᱚᱥᱥᱳᱭ, ᱱᱚᱫᱤᱭᱟ ᱰᱤᱥᱴᱨᱤᱠᱴ ᱨᱮ ᱱᱚᱣᱟ ᱟᱞᱮ ᱡᱟᱦᱟᱸ, ᱤᱧ ᱡᱟᱦᱟᱸ ᱡᱟᱭᱜᱟ ᱠᱚᱨᱮ ᱟᱯ ᱰᱟᱣᱩᱱᱚᱜ ᱜᱤᱭᱟᱹᱧ ᱵᱟ ᱡᱟᱛᱟᱭᱟᱛᱚᱜ ᱜᱤᱭᱟᱹᱧ, ᱱᱚᱣᱟ ᱠᱚᱞᱞᱟᱱᱤ ᱠᱷᱚᱡ ᱱᱚᱫᱤᱭᱟ ᱰᱤᱥᱴᱨᱤᱠᱴ ᱨᱮᱱᱟᱜ ᱡᱟᱦᱟᱸ ᱠᱟᱛᱷᱟᱧ ᱞᱟᱹᱭᱮᱜᱼᱟ, ᱱᱚᱰᱮᱱᱟᱜ ᱠᱤᱪᱷᱩ ᱩᱱᱠᱩᱣᱟᱜ ᱦᱚᱸ ᱠᱤᱪᱷᱩ ᱯᱨᱟᱭᱵᱷᱮᱥᱤ ᱢᱮᱱᱟᱜ ᱟᱹᱱᱤᱡ, ᱡᱟᱦᱟᱸ ᱤᱧ ᱦᱚᱸ ᱡᱟᱦᱟᱸ ᱯᱟᱨᱠ ᱵᱚᱞᱚ, ᱡᱟᱦᱟᱸ ᱫᱩᱲᱩᱵ ᱡᱟᱭᱜᱟ ᱵᱚᱞᱚ, ᱡᱟᱦᱟᱸ ᱨᱮᱜᱮ ᱟᱢ ᱵᱞᱚᱜ ᱮᱢ ᱛᱮᱭᱟᱨᱟ, ᱴᱷᱤᱠ ᱜᱮᱭᱟ, ᱩᱱᱠᱩᱣᱟᱜ ᱠᱤᱪᱷᱩ ᱯᱨᱟᱭᱵᱷᱮᱥᱤ ᱢᱮᱱᱟᱜ ᱟᱹᱱᱤᱡ ᱡᱮ ᱩᱱᱠᱩᱣᱟᱜ ᱯᱟᱨᱢᱤᱥᱚᱱ ᱪᱷᱟᱲᱟ ᱟᱢ ᱵᱷᱤᱰᱤᱭᱳ ᱵᱟᱢ ᱛᱩᱞᱟᱹᱣ ᱫᱟᱲᱮᱭᱟᱜᱼᱟ᱾ ᱱᱚᱝᱠᱟᱱᱟᱜ ᱤᱧ ᱥᱟᱞᱟᱜ ᱟᱹᱰᱤ ᱜᱟᱱ ᱜᱷᱚᱴᱟᱣ ᱠᱟᱱᱟ᱾ ᱟᱪᱪᱷᱟ, ᱟᱞᱮ ᱥᱮᱱ ᱦᱚᱸ ᱵᱟᱭ ᱫᱟᱜ ᱟᱠᱟᱫᱼᱟᱭ ᱠᱩᱱᱟᱞ᱾ ᱟᱢ ᱛᱮᱭᱟᱨ ᱢᱮ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱦᱳᱭ, ᱟᱹᱰᱤ ᱜᱟᱱ ᱜᱮ ᱠᱤᱪᱷᱩ ᱵᱷᱤᱰᱤᱭᱳ ᱨᱮ ᱧᱮᱞ ᱢᱮᱱᱟᱜ ᱡᱮ ᱤᱧ ᱦᱚᱸ ᱞᱟᱥᱴ ᱨᱮ ᱪᱮᱫ ᱦᱩᱭ ᱠᱟᱱᱟ ᱚᱱᱟ ᱦᱚᱸᱧ ᱞᱟᱹᱭ ᱟᱠᱟᱫ ᱵᱚᱱᱟ᱾ ᱟᱪᱪᱷᱟ, ᱦᱳᱭ, ᱵᱟᱵᱟ, ᱢᱟ, ᱵᱷᱟᱭ ᱟᱨ ᱪᱟᱨ ᱦᱚᱲ᱾ ᱟᱪᱪᱷᱟ, ᱨᱟᱡᱤᱵ ᱵᱟᱥᱠᱮ, ᱢᱟᱱᱮ ᱟᱯᱮ ᱫᱚᱯᱮ ᱪᱟᱨ ᱡᱚᱱ ᱟᱯᱮ? ᱦᱳᱭ, ᱦᱳᱭ, ᱮᱠᱫᱚᱢ ᱛᱟᱨ ᱚᱯᱳᱡᱤᱴ ᱥᱟᱭᱤᱰ ᱨᱮᱜᱮ᱾ ᱦᱳᱭ, BSF camp ᱡᱟᱦᱟᱸ ᱱᱮᱥᱱᱟᱞ ᱦᱟᱭᱣᱮ ᱥᱩᱨ ᱨᱮᱜᱮ ᱢᱮᱱᱟᱜ ᱟᱹᱱᱤᱡ, ᱮᱠᱫᱚᱢ ᱚᱱᱟ ᱚᱯᱳᱡᱤᱴ ᱥᱟᱭᱤᱰ ᱨᱮ᱾ ᱵᱟᱝ ᱜᱮ, ᱰᱤᱱᱟᱨ ᱠᱚᱫᱚ ᱵᱟᱝ ᱦᱩᱭ ᱠᱟᱱᱟ, ᱫᱮᱨᱤ ᱜᱮᱭᱟ ᱡᱚᱢ ᱠᱚᱫᱚ᱾ ᱚᱱᱟ ᱫᱚ ᱫᱚᱢᱮ ᱜᱮ ᱜᱟᱭᱤᱰ ᱢᱮᱱᱟᱜ᱾ ᱚᱵᱚᱥᱥᱳᱭ, ᱡᱟᱦᱟᱸ ᱡᱟᱭᱜᱟ ᱨᱮᱜᱮ ᱟᱞᱮᱭᱟᱜ ᱱᱚᱣᱟ, ᱪᱮᱫ ᱠᱚ ᱞᱟᱹᱭᱟ, ᱠᱚᱞᱞᱟᱱᱤ ᱵᱚᱞᱚ, ᱛᱟᱨᱯᱚᱨ ᱠᱤᱪᱷᱩ ᱠᱤᱪᱷᱩ ᱡᱟᱭᱜᱟ ᱢᱮᱱᱟᱜᱼᱟ ᱟᱹᱱᱤᱡ, ᱚᱱᱟ ᱡᱟᱭᱜᱟ ᱨᱮ ᱟᱢ ᱛᱩᱞᱟᱹᱣ ᱜᱮ ᱵᱟᱢ ᱫᱟᱲᱮᱭᱟᱜᱼᱟ ᱩᱱᱠᱩᱣᱟᱜ ᱯᱟᱨᱢᱤᱥᱚᱱ ᱪᱷᱟᱲᱟ᱾ ᱡᱟᱦᱟᱸ ᱯᱟᱨᱠ ᱨᱮᱜᱮ ᱵᱟ ᱡᱟᱦᱟᱸ ᱤᱭᱟᱹ ᱨᱮᱜᱮ ᱡᱩᱫᱤ ᱵᱷᱤᱰᱤᱭᱳ ᱡᱩᱫᱤᱧ ᱥᱩᱴᱟ ᱥᱮ, ᱯᱨᱚᱛᱷᱚᱢᱚᱛᱚ ᱡᱟᱦᱟᱸᱭ ᱠᱚᱨᱢᱚᱠᱚᱨᱛᱟ ᱠᱚᱠᱚ ᱛᱟᱦᱮᱱᱟ, ᱯᱨᱚᱛᱷᱚᱢᱚᱛᱚ ᱩᱱᱠᱩ ᱤᱧᱟᱹᱜ ᱤᱧᱟᱹᱜ ᱦᱚᱸ ᱢᱤᱫᱴᱟᱝ ᱩᱱᱠᱩᱣᱟᱜ ᱡᱚᱠᱷᱚᱱ ᱯᱨᱟᱭᱵᱷᱮᱥᱤ ᱢᱮᱱᱟᱜᱼᱟ ᱟᱹᱱᱤᱡ, ᱤᱧᱟᱹᱜ ᱦᱚᱸ ᱠᱩᱞᱤ ᱫᱚᱨᱠᱟᱨ ᱛᱤᱧ᱾ ᱛᱚ ᱤᱧ ᱦᱚᱸ ᱩᱱᱠᱩ ᱠᱩᱞᱤ ᱠᱚᱜᱮᱭᱟᱹᱧ ᱡᱮ ᱤᱧ ᱱᱚᱣᱟ ᱠᱚ ᱢᱟᱱᱮ ᱵᱷᱤᱰᱤᱭᱳᱧ ᱛᱩᱞᱟᱹᱣ ᱫᱟᱲᱮᱭᱟᱜᱼᱟ ᱥᱮ ᱵᱟᱝᱟ᱾ ᱟᱫᱚ ᱞᱟᱹᱭᱟ ᱠᱚ ᱡᱮ ᱦᱮᱸ, ᱟᱢᱟᱜ ᱯᱟᱨᱢᱤᱥᱚᱱ ᱢᱮᱱᱟᱜ ᱟᱹᱱᱤᱡ, ᱛᱚ ᱤᱧ ᱛᱩᱞᱟᱹᱣ ᱠᱮᱭᱟᱹᱧ, ᱟᱨ ᱡᱩᱫᱤ ᱞᱟᱹᱭᱟ ᱠᱚ ᱡᱮ ᱵᱟᱝᱟ, ᱛᱟᱦᱚᱞᱮ ᱠᱷᱟᱱ ᱫᱚ ᱵᱟᱹᱧ ᱛᱩᱞᱟᱹᱣᱟ ᱚᱱᱟ ᱡᱟᱭᱜᱟ ᱨᱮᱫᱚ᱾ ᱱᱚᱝᱠᱟ ᱦᱚᱸ ᱦᱩᱭ ᱠᱟᱱᱟ᱾ ᱟᱯᱮ ᱥᱮᱫ ᱫᱚ ᱵᱟᱹᱱᱩᱜ ᱟᱹᱱᱤᱡ, ᱚᱱᱟ ᱫᱚ ᱴᱷᱤᱠ ᱜᱮᱭᱟ, ᱠᱤᱱᱛᱩ ᱟᱞᱮ ᱱᱚᱛᱮ ᱫᱚ ᱠᱷᱩᱵ ᱜᱮ ᱥᱴᱨᱤᱠᱴ ᱜᱮᱭᱟ ᱠᱟᱹᱴᱤᱡ᱾ ᱛᱤᱱᱟᱹᱜ ᱠᱚᱞᱮᱡᱽ ᱫᱚ, ᱛᱤᱱᱟᱹᱜ? ᱟᱪᱪᱷᱟ ᱠᱩᱱᱟᱞ, ᱡᱟᱦᱟᱸ ᱠᱟᱛᱷᱟ ᱵᱤᱱ ᱠᱩᱞᱤ ᱠᱤᱫᱤᱧ ᱫᱚ ᱡᱮ ᱠᱚᱞᱮᱡᱽ ᱠᱟᱛᱷᱟ, ᱚᱱᱟ ᱫᱚ ᱢᱟᱱᱮ ᱛᱤᱱᱟᱹᱜ ᱠᱚᱞᱮᱡᱽ ᱫᱚ ᱵᱚᱞᱛᱮ ᱵᱟᱹᱞᱤᱧ ᱵᱩᱡᱷᱟᱹᱣ ᱞᱮᱜᱼᱟ, ᱠᱟᱹᱴᱤᱡ ᱵᱤᱱ ᱞᱟᱹᱭᱟ? ᱢᱟᱱᱮ ᱛᱤᱱᱟᱹᱜ ᱠᱚᱞᱮᱡᱽ ᱨᱮ ᱪᱮᱫ ᱵᱤᱱ ᱞᱟᱹᱭ ᱦᱚᱪᱚ ᱠᱮᱜᱼᱟ? ᱯᱞᱮᱥ ᱛᱩᱞᱟᱹᱣ ᱞᱟᱹᱜᱤᱫ, ᱯᱞᱮᱥ ᱫᱚᱢ ᱛᱩᱞᱟᱹᱣ ᱫᱟᱲᱮᱭᱟᱜᱼᱟ, ᱯᱤᱠᱪᱟᱨ ᱠᱚᱢ ᱛᱩᱞᱟᱹᱣ ᱫᱟᱲᱮᱭᱟᱜᱼᱟ, ᱠᱤᱱᱛᱩ ᱵᱷᱤᱰᱤᱭᱳ ᱯᱷᱩᱴᱮᱡᱽ ᱮᱞᱟᱣ ᱵᱟᱢ ᱫᱟᱲᱮᱭᱟᱜᱼᱟ᱾ ᱟᱢ ᱠᱩᱞᱤ ᱠᱟᱛᱮ ᱮᱢ ᱛᱩᱞᱟᱹᱣ ᱫᱟᱲᱮᱭᱟᱜᱼᱟ ᱡᱟᱦᱟᱸ ᱡᱟᱭᱜᱟ ᱨᱮᱜᱮ, ᱵᱟᱠᱷᱟᱱ ᱫᱚ ᱟᱢ ᱚᱸᱰᱮ ᱡᱷᱟᱢᱮᱞᱟ ᱢᱮᱭᱟ ᱠᱚ, ᱟᱢ ᱚᱸᱰᱮ ᱠᱚ ᱡᱷᱟᱢᱮᱞᱟ ᱢᱮᱭᱟ ᱠᱚ, ᱦᱮᱸ ᱥᱮ? ᱟᱨ ᱢᱩᱨᱢᱩ YT, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱡᱟᱦᱟᱱᱟᱜ ᱡᱟᱭᱜᱟ ᱨᱮᱜᱮ, ᱤᱧ ᱵᱚᱞᱚ ᱵᱟ ᱟᱢ ᱵᱚᱞᱚ, ᱡᱟᱦᱟᱸ ᱡᱟᱭᱜᱟ ᱨᱮᱜᱮ, ᱡᱟᱦᱟᱸ ᱡᱟᱭᱜᱟ ᱨᱮ ᱢᱮᱱᱟᱜ ᱟᱹᱱᱤᱡ ᱥᱴᱨᱤᱠᱴ, ᱛᱚ ᱚᱱᱟ ᱡᱟᱭᱜᱟ ᱨᱮᱫᱚ ᱟᱢ ᱫᱚ ᱩᱥᱟᱹᱨᱟ ᱜᱮ ᱵᱞᱚᱜ ᱫᱚ ᱵᱟᱢ ᱛᱮᱭᱟᱨ ᱫᱟᱲᱮᱭᱟᱜᱼᱟ, ᱵᱷᱤᱰᱤᱭᱳ ᱦᱚᱸ ᱵᱟᱝᱟ᱾ ᱟᱢ ᱯᱟᱨᱢᱤᱥᱚᱱ ᱮᱢ ᱦᱟᱛᱟᱣᱟ ᱛᱚᱵᱮ ᱜᱮ᱾ ᱟᱞᱮ ᱱᱚᱰᱮ ᱡᱟᱦᱟᱸ ᱮᱢᱥ ᱦᱚᱥᱯᱤᱴᱟᱞ, ᱡᱟᱦᱟᱸ ᱥᱚᱵ ᱛᱷᱮᱠᱮ ᱥᱮᱬᱟ ᱦᱚᱥᱯᱤᱴᱟᱞ, ᱡᱟᱦᱟᱸ ᱟᱸᱡᱚᱢ ᱟᱠᱟᱫ ᱯᱮ ᱛᱚ ᱡᱮ ᱮᱢᱥ ᱡᱟᱦᱟᱸ ᱦᱚᱥᱯᱤᱴᱟᱞ ᱟᱨᱠᱤ ᱱᱚᱰᱮ ᱛᱮᱭᱟᱨ ᱟᱠᱟᱱᱟ, ᱛᱚ ᱚᱱᱟ ᱦᱚᱥᱯᱤᱴᱟᱞ ᱨᱮ ᱡᱷᱚᱛᱚ ᱡᱟᱭᱜᱟ ᱨᱤᱧ, ᱢᱟᱱᱮ ᱥᱩᱫᱷᱩ ᱳᱭᱮᱥᱴ ᱵᱮᱝᱜᱚᱞ ᱫᱚ ᱵᱟᱝ ᱜᱮ, ᱡᱟᱦᱟᱸ ᱚᱞ ᱤᱱᱰᱤᱭᱟ, ᱚᱞ ᱤᱱᱰᱤᱭᱟ ᱨᱤᱧ ᱱᱚᱰᱮ ᱰᱟᱠᱛᱟᱨ ᱠᱚᱠᱚ ᱦᱤᱡᱩᱜ ᱜᱮᱭᱟ ᱠᱚ, ᱯᱞᱟᱥ ᱱᱚᱰᱮ ᱟᱹᱰᱤ ᱜᱟᱱ ᱵᱤᱵᱷᱤᱱᱱᱚ ᱡᱟᱭᱜᱟ ᱠᱷᱚᱱ ᱦᱚᱸ ᱪᱮᱠᱟᱯ ᱠᱷᱟᱹᱛᱤᱨ ᱠᱚ ᱦᱤᱡᱩᱜ ᱜᱮᱭᱟ᱾ ᱤᱧ ᱠᱷᱚᱡᱽ ᱞᱮᱜᱼᱟ ᱡᱮ ᱱᱚᱣᱟ ᱮᱢᱥ ᱨᱮ ᱢᱤᱫᱴᱟᱝ ᱵᱞᱚᱠ ᱛᱮᱭᱟᱨ ᱨᱮᱱᱟᱜ, ᱠᱤᱱᱛᱩ ᱚᱸᱰᱮ ᱵᱟᱠᱚ ᱛᱩᱞᱟᱹᱣ ᱦᱚᱪᱚᱣᱟᱜᱼᱟ᱾ ᱢᱟᱱᱮ ᱵᱷᱤᱛᱤᱨ ᱨᱮᱜᱮ ᱡᱚᱠᱷᱚᱱ ᱜᱮᱢ ᱤᱱᱚᱜᱼᱟ ᱥᱮ, ᱛᱚᱠᱷᱚᱱ ᱜᱮ ᱵᱟᱠᱚ ᱛᱩᱞᱟᱹᱣ ᱦᱚᱪᱚᱣᱟᱜᱼᱟ᱾ ᱢᱩᱨᱢᱩ 02, ᱪᱮᱫ ᱮᱢ ᱚᱞ ᱠᱮᱜᱼᱟ? ᱤᱧ ᱫᱚ ᱵᱩᱡᱷᱟᱹᱣ ᱜᱮ ᱵᱟᱹᱧ ᱵᱩᱡᱷᱟᱹᱣ ᱠᱮᱜᱼᱟ᱾ ᱱᱮᱴᱣᱟᱨᱠ ᱱᱮᱭ᱾ ᱟᱪᱪᱷᱟ, ᱟᱪᱪᱷᱟ᱾ ᱟᱞᱮ ᱥᱮᱫ ᱫᱚ ᱵᱷᱟᱜᱮ ᱞᱮ ᱥᱚᱵ ᱥᱚᱢᱚᱭ ᱠᱳᱱᱳ ᱢᱟᱱᱟ ᱵᱟᱹᱱᱩᱜᱼᱟ᱾ ᱵᱟᱝᱟ, ᱡᱟᱦᱟᱸ ᱡᱤᱱᱤᱥ ᱜᱮ ᱛᱮᱦᱮᱧ ᱟᱢ ᱡᱩᱫᱤ, ᱪᱮᱫᱟᱜ ᱢᱟᱱᱟ ᱵᱟᱹᱪᱩᱜ ᱟᱹᱱᱤᱡ ᱱᱤᱡᱮᱨᱟᱜ, ᱤᱧ ᱡᱩᱫᱤ ᱛᱮᱦᱮᱧ ᱡᱩᱫᱤ ᱡᱟᱦᱟᱸᱭ ᱜᱮ ᱡᱩᱫᱤ ᱟᱢ ᱛᱮᱦᱮᱧ ᱡᱩᱫᱤ ᱟᱢᱟᱜ ᱯᱤᱠᱪᱟᱨ ᱡᱩᱫᱤ ᱡᱟᱦᱟᱸᱭ ᱜᱮ ᱡᱩᱫᱤ ᱤᱭᱩᱡᱟᱭ, ᱛᱚ ᱟᱢ ᱚᱱᱟᱨᱮ ᱪᱮᱫ ᱦᱚᱸ ᱵᱟᱢ ᱞᱟᱹᱭᱟ? ᱟᱢᱟᱜ ᱞᱟᱹᱭ ᱨᱮᱱᱟᱜ ᱚᱱᱟ ᱚᱫᱷᱤᱠᱟᱨ ᱵᱟᱹᱪᱩᱜ ᱛᱟᱢᱟ ᱟᱢᱟᱜ, ᱥᱩᱠᱟᱱᱛᱚ? ᱢᱮᱱᱟᱜ ᱛᱟᱢᱟ ᱛᱚ? ᱛᱚ ᱚᱱᱠᱟ ᱦᱚᱸ ᱱᱚᱛᱮ ᱜᱮ ᱢᱤᱫᱴᱟᱝ ᱟᱵᱚ ᱫᱚ ᱢᱚᱱᱮᱭᱮᱫᱼᱟ ᱵᱚᱱ ᱫᱚ ᱱᱚᱣᱟ ᱫᱚ ᱢᱤᱫᱴᱟᱝ ᱪᱷᱳᱴᱳ ᱠᱷᱟᱴᱳ ᱡᱤᱱᱤᱥ ᱠᱟᱱᱟ, ᱠᱤᱱᱛᱩ ᱮᱠᱪᱩᱭᱮᱞᱤ ᱱᱚᱣᱟ ᱫᱚ ᱪᱷᱳᱴᱳ ᱠᱷᱟᱴᱳ ᱡᱤᱱᱤᱥ ᱫᱚ ᱵᱟᱝ ᱠᱟᱱᱟ᱾ ᱡᱩᱫᱤᱢ ᱧᱮᱞᱟ ᱥᱮ, ᱟᱹᱰᱤ ᱥᱮᱬᱟ ᱡᱤᱱᱤᱥ ᱠᱟᱱᱟ᱾ ᱩᱱᱠᱩᱣᱟᱜ ᱦᱚᱸ ᱚᱱᱠᱟ ᱜᱮ ᱱᱤᱭᱚᱢ ᱢᱮᱱᱟᱜ ᱛᱟᱠᱚᱣᱟ᱾ ᱵᱟᱠᱷᱟᱱ ᱫᱚ ᱟᱞᱮ ᱱᱚᱰᱮ ᱠᱚᱞᱞᱟᱱᱤ ᱨᱮ ᱠᱤᱪᱷᱩ ᱠᱤᱪᱷᱩ ᱡᱤᱱᱤᱥ ᱢᱮᱱᱟᱜᱼᱟ, ᱠᱷᱩᱵ ᱵᱷᱟᱜᱤ ᱵᱷᱟᱜᱤ ᱡᱟᱭᱜᱟ᱾ ᱤᱧ ᱚᱸᱰᱮ ᱠᱷᱚᱱ ᱜᱮᱴ ᱠᱷᱚᱱ ᱨᱩᱣᱟᱹᱲ ᱠᱟᱛᱮ ᱦᱮᱡ ᱦᱩᱭ ᱠᱟᱹᱫᱤᱧᱟ, ᱢᱟᱱᱮ ᱵᱞᱚᱠ ᱛᱮᱭᱟᱨ ᱠᱷᱟᱹᱛᱤᱨ᱾ ᱵᱞᱚᱠ ᱛᱮᱭᱟᱨ ᱠᱷᱟᱹᱛᱤᱨ, ᱢᱟᱱᱮ ᱜᱮᱴ ᱨᱤᱧ ᱪᱟᱞᱟᱣ ᱠᱟᱱᱟ, ᱠᱩᱞᱤ ᱟᱠᱟᱫ ᱠᱚᱣᱟᱹᱧ ᱡᱮ ᱵᱞᱚᱠ ᱯᱮ ᱛᱮᱭᱟᱨ ᱦᱚᱪᱚᱧᱟ ᱥᱮ ᱵᱟᱝᱟ᱾ ᱟᱨ ᱡᱮ ᱤᱧ ᱠᱚ ᱠᱩᱞᱤ ᱠᱤᱫᱤᱧᱟ ᱡᱮ, "ᱟᱢ ᱮᱠᱞᱟ ᱜᱮᱭᱟᱢ?" ᱡᱮ, "ᱦᱳᱭ, ᱤᱧ ᱮᱠᱞᱟ ᱜᱤᱭᱟᱹᱧ᱾" ᱡᱮ ᱤᱧ ᱞᱟᱹᱭ ᱠᱮᱜᱼᱟ ᱤᱧ ᱮᱠᱞᱟ, ᱵᱮᱥ, ᱟᱫᱚ ᱵᱟᱠᱚ ᱵᱚᱞᱚ ᱦᱚᱪᱚ ᱞᱤᱫᱤᱧᱟ᱾ ᱵᱚᱞᱚ ᱦᱚᱪᱚ ᱫᱚ ᱵᱟᱝᱟ, ᱟᱫᱚ ᱢᱮᱛᱟ ᱫᱤᱧᱟ ᱠᱚ, "ᱟᱢ ᱵᱚᱞᱚ ᱫᱟᱲᱮᱭᱟᱜ ᱟᱢ᱾" ᱟᱪᱪᱷᱟ, ᱴᱷᱤᱠ ᱟᱪᱷᱮ, ᱦᱮᱡ ᱫᱟᱲᱮᱭᱟᱜ ᱟᱢ, ᱠᱤᱱᱛᱩ ᱵᱷᱤᱰᱤᱭᱳ ᱵᱟᱢ ᱥᱩᱴ ᱫᱟᱲᱮᱭᱟᱜᱼᱟ, ᱱᱤᱭᱟᱹ ᱠᱟᱛᱷᱟ ᱠᱚ ᱢᱮᱛᱟ ᱫᱤᱧᱟ᱾ ᱛᱟᱦᱚᱞᱮ ᱠᱷᱟᱱ ᱫᱚ ᱛᱟᱦᱮᱸ ᱦᱚᱪᱚᱱᱚᱜ, ᱤᱧ ᱵᱚᱞᱚ ᱵᱟᱹᱧ ᱵᱚᱞᱚᱱᱟ᱾ ᱩᱱᱟᱹᱜ ᱴᱟᱠᱟ ᱠᱷᱚᱨᱚᱪ ᱠᱟᱛᱮ ᱤᱧ ᱡᱚᱠᱷᱚᱱᱤᱧ ᱵᱚᱞᱚᱱᱟ, ᱤᱧ ᱚᱸᱰᱮ ᱵᱷᱤᱰᱤᱭᱳ ᱵᱟᱹᱧ ᱥᱩᱴ ᱫᱟᱲᱮᱭᱟᱜᱼᱟ, ᱛᱟᱦᱚᱞᱮ ᱤᱧ ᱪᱮᱫᱟᱜ ᱤᱧ ᱵᱚᱞᱚᱱᱟ? ᱚᱱᱟᱜᱮ ᱠᱟᱛᱷᱟ ᱫᱚ ᱦᱩᱭᱩᱜ ᱠᱟᱱᱟ, ᱡᱷᱚᱛᱚ ᱡᱟᱭᱜᱟ ᱨᱮᱱᱟᱜ ᱢᱤᱫᱴᱮᱱ ᱯᱨᱟᱭᱵᱷᱮᱥᱤ ᱢᱮᱱᱟᱜᱼᱟ ᱟᱹᱱᱤᱡ, ᱛᱚ ᱡᱷᱚᱛᱚ ᱦᱚᱲ ᱵᱟᱠᱚ ᱛᱩᱞᱟᱹᱣ ᱦᱚᱪᱚᱣᱟᱜᱼᱟ᱾ ᱟᱞᱮ ᱥᱮᱱ ᱫᱚ ᱡᱟᱹᱥᱛᱤ ᱜᱮ ᱢᱚᱱᱮ ᱥᱴᱨᱤᱠ ᱤᱧ ᱢᱚᱱᱮᱭ ᱜᱮᱭᱟ᱾ ᱚᱱᱟ ᱜᱮᱛᱚ ᱢᱤᱫᱴᱟᱝ ᱠᱟᱱᱟ ᱚᱞ ᱪᱤᱠᱤ᱾ ᱚᱱᱟ ᱨᱮᱱᱟᱜ ᱢᱚᱛᱞᱚᱵ ᱫᱚ ᱪᱮᱫ ᱠᱟᱱᱟ, ᱚᱱᱟ ᱴᱩᱠᱩ ᱞᱟᱹᱭᱟᱹᱧ ᱢᱮ, ᱡᱮ ᱱᱚᱣᱟ ᱨᱮᱱᱟᱜ ᱴᱨᱟᱱᱥ ᱪᱮᱫ ᱠᱟᱱᱟ? ᱟᱢ ᱡᱟᱦᱟᱸ ᱣᱟᱨᱰ ᱮᱢ ᱚᱞ ᱠᱟᱜᱼᱟ, ᱡᱮ ᱢᱤᱱᱤᱝᱥ ᱴᱟᱜ ᱵᱩᱡᱷᱟᱹᱣᱟᱹᱧ ᱢᱮ᱾ ᱞᱟᱹᱭᱟ ᱠᱚ ᱥᱮ ᱡᱮ ᱵᱟᱝᱞᱟ ᱢᱤᱱᱤᱝᱥ, ᱡᱟᱦᱟᱱᱟᱜ ᱜᱮ ᱢᱤᱱᱤᱝᱥ ᱴᱟᱜ ᱵᱩᱡᱷᱟᱹᱣᱟᱹᱧ ᱢᱮ᱾ ᱥᱟᱭᱤᱰ ᱨᱮ ᱦᱮᱰᱤᱝ ᱠᱟᱛᱮ ᱚᱱᱟ ᱥᱟᱭᱤᱰ ᱨᱮᱢ ᱚᱞᱟ, ᱛᱚᱵᱮ ᱛᱚ ᱤᱧ ᱵᱩᱡᱷᱟᱹᱣ ᱫᱟᱲᱮᱭᱟᱜᱼᱟ᱾ ᱛᱟᱦᱚᱞᱮ ᱟᱪᱪᱷᱟ, ᱩᱱᱟᱹᱜ ᱴᱟᱠᱟ ᱠᱷᱚᱨᱚᱪ ᱠᱟᱛᱮ ᱤᱧ ᱡᱩᱫᱤᱧ ᱵᱚᱞᱚᱱᱟ, ᱡᱩᱫᱤ ᱵᱟᱠᱚ ᱠᱚᱨᱟᱣ ᱦᱚᱪᱚᱣᱟᱹᱧᱟ ᱵᱞᱚᱠ, ᱛᱟᱦᱚᱞᱮ ᱠᱷᱟᱱ ᱫᱚ ᱤᱧᱟᱹᱜ ᱞᱚᱥ ᱥᱮ᱾ ᱴᱷᱤᱠ᱾ ᱟᱢ ᱫᱚ ᱚᱠᱟ ᱠᱷᱚᱱᱟᱜ? ᱟᱪᱪᱷᱟ, ᱢᱩᱨᱢᱩ YT, ᱟᱢ ᱫᱚ ᱚᱠᱟ ᱠᱷᱚᱱᱮᱢ ᱞᱟᱹᱭᱮᱜᱼᱟ? ᱟᱨ ᱤᱧ ᱫᱚ ᱥᱤᱝᱜᱮᱞ ᱜᱤᱭᱟᱹᱧ, ᱦᱮᱸ ᱥᱮ? ᱨᱤᱞᱥ NS blog, ᱟᱪᱪᱷᱟ, ᱰᱩᱢᱠᱟᱹ ᱫᱤᱥᱚᱢ ᱠᱷᱚᱡ, ᱥᱟᱹᱜᱩᱱ ᱫᱤᱥᱚᱢ, ᱥᱚᱨᱤ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ᱾ ᱟᱪᱪᱷᱟ, ᱩᱲᱤᱥᱥᱟ ᱠᱷᱚᱡ, ᱟᱨ ᱟᱹᱰᱤ ᱱᱟᱯᱟᱭ ᱠᱟᱛᱷᱟ ᱠᱟᱱᱟ᱾ ᱪᱮᱫ ᱮᱢ ᱪᱤᱠᱟᱹᱭ ᱜᱮᱭᱟ? ᱟᱪᱪᱷᱟ᱾ ᱢᱚᱱᱤᱱᱫᱨᱚ ᱦᱟᱸᱥᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱨᱮᱭᱟᱜ ᱨᱚᱯᱚᱲ ᱪᱟᱞᱟᱜ ᱠᱟᱱᱟ? ᱢᱤᱫᱴᱟᱝ ᱵᱞᱚᱜ ᱨᱮᱱᱟᱜ ᱢᱤᱫᱴᱟᱝ ᱨᱚᱯᱚᱲ ᱪᱟᱞᱟᱜ ᱠᱟᱱ ᱛᱟᱦᱮᱸᱫ᱾ ᱟᱪᱪᱷᱟ, ᱢᱤᱭᱩᱡᱤᱠ, ᱟᱹᱰᱤ ᱱᱟᱯᱟᱭ ᱠᱟᱛᱷᱟ ᱠᱟᱱᱟ᱾ ᱚᱱᱟ ᱦᱚᱸ ᱢᱩᱨᱢᱩ YT, ᱢᱤᱫᱴᱮᱱ ᱵᱞᱚᱠ ᱨᱮᱱᱟᱜ ᱚᱠᱟᱨᱮ ᱟᱨᱠᱤ ᱟᱞᱮᱭᱟᱜ ᱱᱚᱫᱤᱭᱟ ᱰᱤᱥᱴᱨᱤᱠᱴ ᱨᱮ ᱡᱮ ᱚᱠᱟ ᱠᱚᱨᱮ ᱢᱟᱱᱮ ᱵᱟᱠᱚ ᱵᱞᱚᱠ ᱦᱚᱪᱚᱣᱟᱜᱼᱟ ᱥᱮ ᱵᱷᱤᱰᱤᱭᱳ ᱠᱚ ᱵᱟᱠᱚ ᱥᱩᱴ ᱦᱚᱪᱚᱣᱟᱜᱼᱟ, ᱦᱚᱴᱟᱛ ᱜᱮ ᱴᱟᱴᱠᱟ ᱜᱮ, ᱚᱱᱟ ᱨᱮᱱᱟᱜ ᱠᱤᱪᱷᱩ ᱟᱠᱚ ᱴᱷᱮᱱ ᱠᱷᱚᱱ ᱯᱟᱨᱢᱤᱥᱚᱱ ᱦᱟᱛᱟᱣ ᱦᱩᱭᱩᱜᱼᱟ ᱛᱚᱵᱮ ᱜᱮ, ᱤᱱᱟᱹ ᱠᱚ ᱠᱟᱛᱷᱟ ᱟᱨᱠᱤ, ᱚᱱᱟ ᱠᱚᱜᱮ ᱠᱟᱛᱷᱟ ᱨᱚᱯᱚᱲ ᱦᱩᱭᱩᱜ ᱠᱟᱱᱟ᱾ मैं संताली नहीं बोलता। ᱟᱪᱪᱷᱟ, ᱟᱢᱟᱜ ᱧᱩᱛᱩᱢ ᱥᱟᱱᱛᱟᱞᱤ ᱜᱮ, ᱟᱢ ᱥᱟᱱᱛᱟᱞᱤ ᱜᱮ ᱠᱟᱱᱟᱢ ᱛᱚ? Real NS blog? Chemistry. ᱟᱪᱪᱷᱟ, ᱤᱱ ᱠᱮᱢᱮᱥᱴᱨᱤ᱾ ᱟᱹᱰᱤ ᱱᱟᱯᱟᱭ ᱠᱟᱛᱷᱟ᱾ ᱟᱪᱪᱷᱟ, ᱠᱮᱢᱮᱥᱴᱨᱤ᱾ ᱢᱟᱱᱮ ᱠᱮᱢᱮᱥᱴᱨᱤᱢ ᱯᱟᱲᱦᱟᱜ ᱜᱮᱭᱟ ᱵᱟ? ᱠᱮᱢᱮᱥᱴᱨᱤᱢ ᱯᱟᱲᱦᱟᱜ ᱜᱮᱭᱟ? ᱥᱟᱭᱮᱱᱥ ᱨᱤᱱᱤᱡ ᱥᱴᱩᱰᱮᱱᱴ ᱠᱟᱱᱟᱢ? ᱵᱞᱚᱜᱟᱨ ᱵᱮᱱᱟᱣ ᱨᱮ ᱯᱩᱭᱥᱟᱹ ᱠᱚ ᱤᱧ ᱫᱚ ᱱᱤᱛ ᱦᱚᱸ ᱵᱟᱠᱚ ᱠᱚᱭ ᱠᱟᱫᱤᱧᱟ᱾ ᱢᱩᱨᱢᱩ 02, ᱤᱧ ᱫᱚ ᱱᱤᱛ ᱦᱚᱸ ᱯᱩᱭᱥᱟᱹ ᱠᱚᱫᱚ ᱵᱟᱠᱚ ᱠᱚᱭ ᱠᱟᱫᱤᱧᱟ᱾ ᱱᱟᱦᱤ᱾ ᱥᱟᱱᱛᱟᱞᱤ ᱵᱟᱝ ᱠᱟᱱᱟᱢ, ᱟᱫᱚ ᱪᱤᱠᱟᱹᱛᱮ ᱟᱢ ᱥᱟᱞᱟᱜ ᱫᱚᱧ ᱨᱚᱯᱚᱲᱟ? ᱟᱨ ᱤᱧ ᱢᱟ ᱥᱟᱱᱛᱟᱞᱤ ᱛᱮᱜᱮ ᱛᱮᱦᱮᱧ ᱢᱟᱧ ᱞᱟᱹᱭ ᱠᱟᱜᱼᱟ ᱡᱮᱧ ᱨᱚᱯᱚᱲᱟ, ᱟᱨ ᱵᱟᱫ ᱵᱟᱹᱠᱤ ᱦᱤᱱᱫᱤ ᱠᱚᱫᱚ ᱠᱷᱩᱵ ᱮᱠᱴᱟ ᱞᱟᱹᱭ ᱨᱮ ᱵᱟᱹᱧ ᱞᱟᱹᱭ ᱫᱟᱲᱮᱭᱟᱜ ᱠᱟᱱᱟ᱾ ᱢᱮ ᱜᱳᱥᱟᱢᱤ᱾ ᱟᱪᱪᱷᱟ, ᱟᱢ ᱫᱚ ᱜᱳᱥᱟᱢᱤ ᱠᱟᱱᱟᱢ᱾ ᱟᱪᱪᱷᱟ, ᱠᱤᱱᱛᱩ ᱤᱧ ᱢᱟ ᱦᱤᱱᱫᱤ ᱵᱷᱟᱥᱟ ᱦᱚᱸ ᱚᱱᱠᱟ ᱵᱟᱹᱧ ᱵᱩᱡᱷᱟᱹᱣ ᱜᱮᱭᱟ᱾ ᱦᱳᱭ, ᱟᱪᱪᱷᱟ᱾ ᱛᱟᱦᱞᱮ ᱱᱚᱣᱟ ᱫᱚ ᱥᱟᱭᱮᱱᱥ ᱨᱤᱱᱤᱡ ᱥᱴᱩᱰᱮᱱᱴ ᱠᱟᱱᱟᱢ, ᱛᱟᱨ ᱢᱟᱱᱮ ᱦᱩᱭᱩᱜ ᱠᱟᱱᱟ 11 ᱨᱮ ᱥᱮ 12 ᱨᱮ ᱥᱮ ᱠᱚᱞᱮᱡᱽ ᱪᱟᱹᱞᱩᱜ ᱠᱟᱱ ᱛᱟᱢᱟ? ᱵᱟᱝ, ᱠᱚᱞᱮᱡᱽ, ᱦᱮᱸ, ᱠᱚᱞᱮᱡᱽ ᱜᱮᱛᱚ ᱪᱟᱹᱞᱩᱜ ᱠᱟᱱ ᱛᱟᱢᱟ᱾ ᱢᱟᱱᱮ ᱚᱱᱟᱨᱥ ᱨᱤᱱᱤᱡ ᱥᱟᱵᱡᱮᱠᱴ ᱠᱟᱱᱟᱢ, ᱠᱮᱢᱮᱥᱴᱨᱤ? ᱟᱪᱪᱷᱟ, ᱜᱨᱮᱡᱩᱭᱮᱴ, ᱟᱪᱪᱷᱟ, ᱟᱪᱪᱷᱟ, ᱟᱪᱪᱷᱟ᱾ ᱚᱱᱟᱨᱥ ᱨᱤᱱᱤᱡ, ᱟᱹᱰᱤ ᱱᱟᱯᱟᱭ ᱠᱟᱛᱷᱟ ᱠᱟᱱᱟ᱾ ᱟᱞᱮ ᱫᱤᱥᱚᱢ ᱫᱚᱧ ᱧᱮᱞ ᱠᱟᱜᱼᱟ ᱛᱮ᱾ ᱟᱪᱪᱷᱟ᱾ ᱵᱟᱝᱜᱮ, ᱠᱩᱱᱟᱞ, ᱟᱹᱵᱤᱱᱟᱜ ᱫᱤᱥᱚᱢ ᱫᱚ ᱵᱟᱹᱞᱤᱧ ᱧᱮᱞ ᱟᱠᱟᱜᱼᱟ᱾ ᱛᱚᱵᱮ ᱧᱮᱞ ᱨᱮᱱᱟᱜ ᱤᱪᱪᱷᱟᱹ ᱫᱚ ᱢᱮᱱᱟᱜ ᱜᱮ ᱛᱟᱹᱞᱤᱧᱟ, ᱡᱮᱦᱮᱛᱩ ᱩᱱ ᱡᱚᱠᱷᱚᱡ ᱡᱚᱠᱷᱚᱱ ᱡᱟᱦᱟᱸ, ᱪᱮᱫ ᱠᱚ ᱞᱟᱹᱭᱟ, 2018 ᱨᱮ ᱡᱚᱠᱷᱚᱱ ᱫᱟᱬᱟᱱ ᱞᱤᱧ ᱪᱟᱞᱟᱣ ᱞᱮᱱᱟ ᱯᱷᱟᱥᱴ ᱴᱟᱭᱤᱢ, ᱩᱱ ᱡᱚᱠᱷᱚᱡ ᱢᱟᱱᱮ ᱵᱷᱤᱰᱤᱭᱳ ᱠᱚ ᱥᱩᱴ ᱨᱮᱱᱟᱜ ᱠᱷᱩᱵ ᱤᱪᱪᱷᱟᱹ ᱛᱟᱦᱮᱸ ᱞᱮᱱ ᱛᱟᱹᱞᱤᱧᱟ, ᱠᱤᱱᱛᱩ ᱩᱱ ᱡᱚᱠᱷᱚᱡ ᱢᱤᱫᱴᱟᱝ ᱵᱷᱟᱹᱜᱤ ᱯᱷᱳᱱ ᱵᱟᱹᱞᱤᱧ ᱛᱟᱦᱮᱸ ᱞᱮᱱ ᱛᱮ ᱚᱱᱟ ᱠᱷᱟᱹᱛᱤᱨ ᱵᱷᱤᱰᱤᱭᱳ ᱠᱚ ᱵᱟᱹᱞᱤᱧ ᱥᱩᱴ ᱟᱠᱟᱫᱼᱟ ᱩᱱ ᱡᱚᱠᱷᱚᱡ ᱫᱚ, 2018 ᱨᱮᱱᱟᱜ ᱠᱟᱛᱷᱟ ᱞᱤᱧ ᱞᱟᱹᱭᱮᱜᱼᱟ᱾ ᱛᱟᱨᱯᱚᱨ ᱜᱚᱛᱚ ᱵᱚᱪᱷᱚᱨ, ᱦᱳᱭ, ᱪᱟᱞᱟᱣᱮᱱ ᱥᱮᱨᱢᱟ, ᱢᱟᱱᱮ 2023 ᱨᱮ ᱡᱚᱠᱷᱚᱱ ᱠᱤᱪᱷᱩ ᱯᱷᱨᱮᱱᱰ ᱠᱚᱠᱚ ᱪᱟᱞᱟᱣ ᱞᱮᱱᱟ, ᱛᱚ ᱚᱱᱟ ᱵᱷᱤᱰᱤᱭᱳ ᱜᱮ ᱡᱷᱟᱲᱠᱷᱚᱸᱰ ᱨᱮᱱᱟᱜ ᱡᱟᱦᱟᱸ ᱞᱩᱜᱩᱵᱩᱨᱩ ᱟᱨ ᱦᱩᱭᱩᱜ ᱠᱟᱱᱟ ᱯᱟᱛᱟᱨᱟᱛᱩ, ᱡᱟᱦᱟᱸ ᱠᱚ ᱞᱟᱹᱭ ᱫᱚ, ᱛᱚ ᱚᱸᱰᱮᱱᱟᱜ ᱢᱤᱫᱴᱟᱝ ᱵᱷᱤᱰᱤᱭᱳ ᱠᱞᱤᱯ ᱟᱨᱠᱤ, ᱚᱱᱟᱜᱤᱧ ᱟᱯᱞᱳᱰ ᱟᱠᱟᱫᱼᱟ᱾ ᱛᱚ ᱡᱟᱭᱜᱟ ᱠᱚ ᱧᱮᱞᱛᱮ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ ᱡᱮ ᱱᱤᱝᱠᱟᱹᱱᱟᱜ ᱢᱤᱫᱴᱟᱝ ᱡᱟᱭᱜᱟ ᱦᱚᱸ ᱢᱮᱱᱟᱜᱼᱟ ᱟᱹᱱᱤᱡ ᱚᱱᱟ ᱠᱚᱨᱮ ᱡᱟᱭᱜᱟ᱾ ᱟᱹᱵᱤᱱ ᱚᱱᱛᱮᱱᱟᱜ ᱡᱟᱭᱜᱟ ᱫᱚ ᱟᱹᱰᱤ ᱪᱮᱦᱨᱟ ᱜᱮᱭᱟ, ᱢᱟᱱᱮ ᱡᱟᱹᱥᱛᱤ, ᱪᱮᱫ ᱤᱧ ᱞᱟᱹᱭᱟ, ᱵᱚᱱ ᱡᱚᱝᱜᱚᱞ, ᱛᱟᱨᱯᱚᱨᱮ ᱯᱟᱦᱟᱲ, ᱛᱟᱨᱯᱚᱨᱮ ᱫᱟᱜ ᱱᱟᱞᱟ ᱠᱚ ᱟᱹᱰᱤ ᱪᱮᱦᱨᱟ, ᱥᱮᱬᱟ ᱥᱮᱬᱟ ᱯᱟᱛᱷᱚᱨ ᱟᱨᱠᱤ᱾ ᱟᱨ ᱟᱞᱮ ᱱᱚᱛᱮ ᱢᱟ ᱚᱱᱟ ᱦᱚᱸ ᱵᱟᱝ ᱜᱮ, ᱥᱮᱬᱟ ᱥᱮᱬᱟ ᱯᱟᱛᱷᱚᱨ ᱠᱚᱫᱚ ᱵᱟᱹᱪᱩᱜ ᱠᱟᱜᱼᱟ᱾ ᱳᱠᱮ, ᱠᱤᱱᱛᱩ ᱦᱳᱭ, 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 ᱦᱳᱭ᱾ ᱨᱤᱭᱮᱞ ᱮᱱᱮᱥ, ᱥᱟᱹᱨᱤ ᱠᱟᱛᱷᱟ ᱜᱮ, ᱡᱟᱦᱟᱸ ᱠᱟᱛᱷᱟ ᱟᱢᱮᱢ ᱞᱟᱹᱭᱮᱜᱼᱟ, ᱯᱟᱛᱟ ᱨᱤᱛᱩ᱾ ᱦᱳᱭ, ᱵᱷᱮᱞᱤ᱾ ᱠᱨᱤᱥᱱᱚᱱᱚᱜᱚᱨ ᱨᱟᱡᱽᱵᱟᱲᱤ ᱫᱚ, ᱟᱪᱪᱷᱟ, ᱟᱪᱪᱷᱟ, ᱥᱩᱠᱟᱱᱛᱚ, ᱠᱨᱤᱥᱱᱚᱱᱚᱜᱚᱨ ᱡᱟᱦᱟᱸᱢ ᱞᱟᱹᱭᱮᱜᱼᱟ ᱨᱟᱡᱽᱵᱟᱲᱤ, ᱱᱚᱣᱟ ᱫᱚ ᱦᱩᱭᱩᱜ ᱠᱟᱱᱟ, ᱟᱞᱮ ᱦᱩᱭᱩᱜ ᱠᱟᱱᱟ 34 ᱱᱮᱥᱱᱟᱞ ᱦᱟᱭᱣᱮ, ᱱᱚᱣᱟ ᱨᱳᱰ ᱛᱮᱜᱮᱢ ᱪᱟᱞᱟᱜᱼᱟ᱾ ᱵᱟᱥ ᱛᱮᱠᱷᱟᱱ ᱫᱚ ᱱᱚᱣᱟ ᱨᱳᱰ ᱛᱮᱜᱮᱢ ᱪᱟᱞᱟᱜᱼᱟ, ᱟᱨ ᱴᱨᱮᱱ ᱛᱮᱠᱷᱟᱱ ᱫᱚ ᱦᱟᱱᱟ ᱨᱳᱰ ᱛᱮᱢ ᱪᱟᱞᱟᱜᱼᱟ᱾ ᱦᱤᱡᱩᱜ ᱵᱤᱱ᱾ ᱥᱮᱱᱚᱜ, ᱥᱮᱱᱚᱜ᱾ ᱦᱤᱡᱩᱜ ᱵᱤᱱ, ᱥᱟᱶ ᱵᱤᱱ ᱥᱮ ᱵᱟᱝᱟ? ᱦᱤᱡᱩᱜ ᱵᱤᱱ, ᱵᱤᱱ ᱥᱮ ᱵᱟᱝᱟ? ᱵᱟᱹᱧ ᱵᱩᱡᱷᱟᱹᱣ ᱞᱮᱜᱼᱟ, ᱥᱟᱸᱡ ᱵᱤᱱᱟ ᱥᱮ ᱵᱟᱝᱟ? ᱚᱱᱟ ᱫᱚ ᱵᱟᱹᱧ ᱵᱩᱡᱷᱟᱹᱣ ᱞᱮᱜᱼᱟ, ᱠᱩᱱᱟᱞ᱾ ᱞᱩᱜᱩ ᱵᱩᱨᱩ ᱫᱚ ᱟᱞᱮ ᱥᱮᱫ ᱫᱚ ᱟᱹᱰᱤ ᱥᱩᱨ ᱜᱮᱭᱟ᱾ ᱟᱯᱮ ᱥᱮᱫ ᱫᱚ ᱥᱩᱨ ᱜᱮᱭᱟ, ᱟᱞᱮ ᱥᱮᱫ ᱫᱚ ᱱᱚᱰᱮ ᱠᱷᱚᱱ ᱫᱚ ᱟᱹᱰᱤ ᱡᱷᱟᱹᱞ ᱜᱮᱭᱟ᱾ ᱪᱮᱫᱟᱜ ᱤᱧ ᱞᱟᱹᱭᱮᱜᱼᱟ, ᱛᱮᱦᱮᱧ ᱟᱹᱭᱩᱵ ᱡᱩᱫᱤ 9ᱴᱟ ᱡᱚᱠᱷᱚᱡ ᱞᱮ ᱩᱰᱩᱠᱚᱜ ᱠᱷᱟᱱ ᱞᱮ, ᱜᱟᱯᱟ ᱥᱮᱛᱟᱜ ᱳᱭ 9ᱴᱟ ᱠᱚᱥᱮᱱ ᱞᱮ ᱥᱮᱴᱮᱨᱚᱜᱼᱟ᱾ 9ᱴᱟ, ᱢᱟᱱᱮ 8ᱴᱟ 9ᱴᱟ ᱱᱤᱝᱠᱟᱹ ᱞᱮ ᱥᱮᱴᱮᱨᱚᱜᱼᱟ᱾ मैं अपने ग्रुप के साथ गया था पता नहीं। ᱟᱪᱪᱷᱟ, ᱟᱹᱰᱤ ᱱᱟᱯᱟᱭ ᱠᱟᱛᱷᱟ ᱠᱟᱱᱟ ᱱᱚᱣᱟ ᱢᱟ, ᱡᱮ ᱟᱢᱮᱢ ᱪᱟᱞᱟᱣ ᱞᱮᱱᱟ, ᱨᱤᱭᱮᱞ ᱮᱱᱮᱥ, ᱡᱮ ᱟᱢ ᱪᱟᱞᱟᱣ ᱞᱮᱱᱟᱢ, ᱟᱢᱨᱤᱱ ᱯᱟᱨᱴᱱᱟᱨ ᱥᱟᱞᱟᱜ ᱮᱢ ᱪᱟᱞᱟᱣ ᱞᱮᱱᱟ, ᱢᱤᱫᱴᱟᱝ ᱜᱨᱩᱯ ᱛᱮᱭᱟᱨ ᱠᱟᱛᱮ ᱮᱢ ᱪᱟᱞᱟᱣ ᱞᱮᱱᱟ, ᱱᱚᱣᱟ ᱢᱟ ᱟᱨᱚ ᱱᱟᱯᱟᱭ ᱨᱮᱱᱟᱜ ᱠᱟᱛᱷᱟ ᱠᱟᱱᱟ᱾ ᱟᱢᱟᱜ ᱫᱚ ᱱᱚᱣᱟ ᱵᱞᱚᱜ ᱨᱮᱱᱟᱜ ᱪᱮᱱᱮᱞ ᱠᱟᱱ ᱛᱟᱢᱟ᱾ ᱢᱤᱫ ᱫᱷᱟᱣ ᱜᱤᱧ ᱪᱟᱞᱟᱣ ᱞᱮᱱᱟ 2018 ᱨᱮ, ᱟᱫᱚ ᱵᱟᱹᱧ ᱪᱟᱞᱟᱣ ᱠᱟᱱᱟ᱾ ᱢᱩᱨᱢᱩ 02, 2018 ᱨᱤᱧ ᱪᱟᱞᱟᱣ ᱠᱟᱱᱟ᱾ ᱠᱩᱱᱟᱞ, ᱵᱟᱹᱵᱤᱱ ᱞᱟᱹᱭ ᱞᱮᱜᱼᱟ, ᱟᱨ ᱡᱟᱦᱟᱸ ᱡᱟᱭᱜᱟ ᱟᱹᱵᱤᱱ ᱵᱤᱱ ᱞᱟᱹᱭ ᱞᱮᱜᱼᱟ, ᱡᱷᱟᱲᱠᱷᱚᱸᱰ, ᱡᱷᱟᱲᱠᱷᱚᱸᱰ ᱫᱤᱥᱚᱢ ᱫᱚ ᱟᱹᱞᱤᱧ ᱦᱚᱸ ᱪᱟᱞᱟᱣ ᱨᱮᱱᱟᱜ ᱠᱷᱩᱵ ᱤᱪᱪᱷᱟᱹ ᱢᱮᱱᱟᱜ ᱛᱟᱹᱞᱤᱧᱟ᱾ ᱚᱸᱰᱮ ᱠᱤᱪᱷᱩ ᱠᱤᱪᱷᱩ ᱡᱟᱭᱜᱟ ᱢᱮᱱᱟᱜᱼᱟ ᱟᱹᱱᱤᱡ, ᱩᱱᱟᱹᱜ ᱜᱟᱱ ᱟᱹᱰᱤ ᱪᱮᱦᱨᱟ ᱱᱚᱫᱤ, ᱚᱱᱠᱟ ᱫᱚ ᱵᱟᱹᱞᱤᱧ ᱧᱮᱞ ᱟᱠᱟᱫᱼᱟ᱾ ᱡᱟᱦᱟᱸ ᱠᱚ ᱞᱟᱹᱭᱟ ᱡᱟᱢᱥᱮᱫᱽᱯᱩᱨ ᱨᱮᱱᱟᱜ ᱡᱟᱦᱟᱸ ᱵᱟᱡᱟᱨ ᱠᱚ, ᱚᱱᱟ ᱠᱚ ᱵᱟᱡᱟᱨ ᱧᱮᱞ ᱨᱮᱱᱟᱜ ᱠᱷᱩᱵ ᱜᱮ ᱤᱪᱪᱷᱟᱹ ᱢᱮᱱᱟᱜ ᱛᱟᱹᱞᱤᱧᱟ᱾ ᱵᱮᱛᱷᱩᱣᱟᱹ ᱰᱩᱝᱨᱤ ᱡᱟᱦᱟᱸ ᱨᱮ ᱦᱚᱨᱤᱱ ᱠᱚ ᱢᱮᱱᱟᱜ ᱠᱚᱣᱟ, ᱚᱱᱟ ᱥᱟᱺᱜᱤᱧ ᱜᱮᱭᱟ, ᱵᱮᱛᱷᱩᱣᱟᱹ ᱦᱚᱸ ᱥᱟᱺᱜᱤᱧ ᱜᱮᱭᱟ, ᱥᱩᱨ ᱫᱚ ᱵᱟᱝ ᱜᱮ᱾ ᱱᱚᱣᱟ ᱢᱟ ᱟᱨᱚ ᱥᱟᱺᱜᱤᱧ ᱜᱮᱭᱟ, ᱦᱮᱸ ᱥᱮ? ᱥᱩᱠᱟᱱᱛᱚ, ᱚᱱᱟ ᱫᱚ ᱥᱟᱺᱜᱤᱧ ᱜᱮᱭᱟ᱾ ᱵᱤᱞᱠᱩᱞ᱾ ᱟᱪᱪᱷᱟ, ᱟᱹᱰᱤ ᱱᱟᱯᱟᱭ ᱠᱟᱛᱷᱟ᱾ ᱛᱟᱦᱞᱮ ᱵᱞᱚᱜ ᱪᱮᱱᱮᱞ ᱦᱚᱸ ᱟᱹᱰᱤ ᱱᱟᱯᱟᱭ ᱠᱟᱛᱷᱟ᱾ ᱟᱨ ᱤᱧᱟᱹᱜ ᱞᱟᱭᱤᱵᱷ ᱨᱮᱢ ᱦᱮᱡ ᱮᱱᱟ, ᱨᱤᱭᱮᱞ NS, ᱟᱹᱰᱤ ᱱᱟᱯᱟᱭ ᱵᱩᱡᱷᱟᱹᱣ ᱮᱱᱟ, ᱦᱮᱡ ᱮᱱᱟᱢ᱾ ᱟᱪᱪᱷᱟ, ᱪᱟᱞᱟᱣ ᱦᱩᱭᱩᱜᱼᱟ ᱚᱵᱚᱥᱥᱳᱭ ᱜᱮ᱾ ᱚᱱᱠᱟᱱᱟᱜ ᱡᱟᱭᱜᱟ, ᱢᱟᱱᱮ, ᱵᱷᱤᱰᱤᱭᱳ ᱠᱚᱨᱮ ᱜᱮᱞᱤᱧ ᱧᱮᱞ ᱜᱮᱭᱟ ᱛᱚ, ᱡᱮ ᱱᱤᱭᱟᱹ ᱠᱚ ᱡᱟᱭᱜᱟ ᱢᱮᱱᱟᱜᱼᱟ ᱟᱹᱱᱤᱡ᱾ ᱟᱨ ᱚᱱᱠᱟᱱᱟᱜ ᱡᱟᱭᱜᱟ ᱨᱮᱫᱚ, ᱱᱤᱝᱠᱟᱹᱱᱟᱜ ᱡᱟᱭᱜᱟ ᱫᱚ ᱠᱳᱱᱳ ᱫᱤᱱ ᱦᱚᱸ ᱵᱟᱹᱧ ᱧᱮᱞ ᱟᱠᱟᱫᱼᱟ, ᱛᱚ ᱧᱮᱞ ᱞᱮᱱᱠᱷᱟᱱ ᱵᱟᱝ ᱪᱟᱞᱟᱜ ᱥᱟᱱᱟᱣᱟ᱾ 2018 ᱨᱮ ᱡᱚᱠᱷᱚᱱᱤᱧ ᱪᱟᱞᱟᱣ ᱞᱮᱱᱟ ᱞᱩᱜᱩᱵᱩᱨᱩ, ᱥᱩᱫᱷᱩ ᱢᱟᱱᱮ ᱜᱟᱪᱷ ᱜᱟᱪᱷᱞᱟ ᱛᱮᱜᱮ ᱯᱮᱨᱮᱡ ᱥᱟᱭᱤᱰ ᱛᱮ, ᱟᱨ ᱢᱤᱫᱴᱟᱝ ᱵᱤᱨ ᱛᱮ ᱛᱟᱞᱟᱛᱮ ᱨᱟᱥᱛᱟ ᱢᱮᱱᱟᱜ ᱟᱹᱱᱤᱡ, ᱚᱱᱟ ᱨᱟᱥᱛᱟ ᱛᱮᱢ ᱪᱟᱞᱟᱜ ᱛᱮᱢ ᱵᱚᱸᱜᱟᱢ ᱮᱢ ᱦᱚᱴᱚ ᱠᱟᱜᱼᱟ᱾ ᱛᱚ ᱚᱱᱟ ᱡᱟᱭᱜᱟ ᱠᱚᱦᱚᱸ ᱟᱹᱰᱤ ᱨᱟᱹᱥᱠᱟᱹ, ᱟᱹᱰᱤ ᱱᱟᱯᱟᱭ ᱜᱤᱧ ᱵᱩᱡᱷᱟᱹᱣ ᱠᱟᱜᱼᱟ᱾ ᱵᱟᱝᱜᱮ, ᱵᱟᱹᱧ ᱪᱟᱞᱟᱣ ᱠᱟᱱᱟ ᱥᱩᱠᱟᱱᱛᱚ, ᱵᱟᱹᱧ ᱪᱟᱞᱟᱣ ᱠᱟᱱᱟ ᱵᱮᱛᱷᱩᱣᱟ ᱫᱚ, ᱦᱮᱸ, ᱵᱟᱹᱧ ᱪᱟᱞᱟᱣ ᱠᱟᱱᱟ᱾ ᱚᱠᱟ ᱥᱮᱱ ᱦᱚᱸ ᱵᱟᱹᱧ ᱪᱟᱞᱟᱣ ᱠᱟᱱᱟ, ᱳᱭᱮᱥᱴ ᱵᱮᱝᱜᱚᱞ ᱵᱟᱹᱜᱤ ᱠᱟᱛᱮ ᱚᱠᱟ ᱥᱮᱱ ᱦᱚᱸ ᱚᱱᱠᱟ ᱵᱟᱹᱧ ᱪᱟᱞᱟᱣ ᱠᱟᱱᱟ ᱫᱟᱬᱟᱱ ᱠᱚᱫᱚ, ᱦᱮᱸ᱾ ᱢᱟᱹᱡᱷᱤ ᱡᱤ, ᱟᱯᱥᱮ ᱵᱟᱛ ᱠᱟᱨᱠᱮ ᱟᱪᱪᱷᱟ ᱞᱟᱜᱟ᱾ ᱟᱪᱪᱷᱟ, ᱢᱩᱡᱷᱮ ᱟᱹᱰᱤ ᱱᱟᱯᱟᱭ ᱠᱟᱛᱷᱟ᱾ ᱛᱚ ᱟᱢ ᱦᱚᱸ ᱪᱮᱥᱴᱟᱭ ᱢᱮ ᱡᱮ ᱤᱧᱟᱹᱜ ᱵᱷᱟᱥᱟ, ᱡᱟᱦᱟᱸ ᱥᱟᱱᱛᱟᱞᱤ ᱵᱷᱟᱥᱟ ᱢᱮᱱᱟᱜ ᱟᱹᱱᱤᱡ, ᱨᱤᱭᱮᱞ NS blog, ᱦᱮᱸ, ᱪᱮᱥᱴᱟᱭ ᱢᱮ ᱤᱧᱟᱹᱜ ᱵᱷᱟᱥᱟ ᱡᱟᱦᱟᱸ ᱢᱮᱱᱟᱜ ᱟᱹᱱᱤᱡ, ᱚᱱᱟ ᱵᱷᱟᱥᱟ ᱛᱮ ᱞᱟᱹᱭ ᱨᱮᱱᱟᱜ᱾ ᱟᱨ ᱵᱩᱡᱷᱟᱹᱣᱮᱫ ᱟᱢ, ᱤᱧᱟᱹᱜ ᱢᱚᱱᱮ ᱦᱩᱭᱩᱜ ᱠᱟᱱᱟ ᱤᱧᱟᱹᱜ ᱵᱷᱟᱥᱟ, ᱡᱮᱦᱮᱛᱩ ᱟᱢ ᱰᱩᱢᱠᱟᱹ ᱫᱤᱥᱚᱢ ᱨᱤᱱᱤᱡ ᱠᱟᱱᱟᱢ ᱛᱚ, ᱨᱤᱭᱮᱞ NS᱾ ᱵᱟᱹᱧ ᱪᱟᱞᱟᱣ ᱟᱠᱟᱱ ᱨᱮᱦᱚᱸ, ᱛᱚ ᱤᱧᱟᱹᱜ ᱢᱚᱱᱮ ᱦᱩᱭᱩᱜ ᱠᱟᱱᱟ ᱡᱮ ᱟᱢ ᱠᱤᱪᱷᱩᱴᱟ ᱨᱮᱦᱚᱸ ᱥᱟᱱᱛᱟᱲ ᱵᱷᱟᱥᱟᱢ ᱵᱟᱰᱟᱭᱟ᱾ ᱟᱪᱪᱷᱟ, ᱡᱷᱟᱲᱠᱷᱚᱸᱰ ᱥᱮ, ᱟᱪᱪᱷᱟ, ᱡᱷᱟᱲᱠᱷᱚᱸᱰ ᱨᱤᱱᱤᱡ ᱠᱟᱱᱟᱢ᱾ ᱟᱪᱪᱷᱟ, ᱛᱚ ᱡᱟᱭᱦᱳᱠ, ᱡᱷᱟᱲᱠᱷᱚᱸᱰ ᱨᱤᱱᱤᱡ ᱠᱟᱱᱟᱢ, ᱛᱚ ᱠᱤᱪᱷᱩ ᱨᱮᱦᱚᱸᱢ ᱵᱟᱲᱟᱭ ᱜᱮᱭᱟ, ᱤᱧᱟᱹᱜ ᱢᱚᱛ ᱛᱮ ᱟᱨᱠᱤ᱾ ᱞᱟᱭᱤᱵᱷ ᱨᱮ ᱱᱚᱝᱠᱟ ᱜᱮ ᱦᱤᱡᱩᱜ ᱢᱮ ᱱᱟ ᱟᱨ ᱨᱤᱭᱮᱞ NS blog. Sukanta, ᱞᱟᱹᱭ ᱢᱮ, ᱟᱢ ᱚᱠᱟ ᱠᱚᱨᱮ ᱫᱟᱬᱟᱱᱮᱢ ᱪᱟᱞᱟᱣ ᱠᱟᱱᱟ ᱟᱨ? मेरे दोस्त संताली बोलता है, तो समझ में तो जाए। ᱟᱪᱪᱷᱟ, ᱟᱫᱚ ᱟᱢᱤᱡ ᱜᱟᱛᱮ ᱫᱚ ᱥᱟᱱᱛᱟᱞᱤ ᱠᱟᱱᱟᱭ? ᱨᱤᱭᱮᱞ NS blog, ᱟᱢᱤᱡ ᱜᱟᱛᱮ ᱫᱚ ᱥᱟᱱᱛᱟᱞᱤ ᱠᱟᱱᱟᱭ? ᱜᱳᱥᱟᱢᱤ ᱫᱚ ᱪᱤᱞᱤ ᱠᱚ ᱢᱮᱛᱟ ᱠᱚᱣᱟ, ᱞᱟᱹᱭ ᱢᱮ᱾ ᱜᱳᱥᱟᱢᱤ ᱢᱟᱧ ᱵᱟᱲᱟᱭᱟ ᱡᱮ ᱩᱱᱠᱩ ᱟᱵᱚ SC ᱨᱮᱠᱚ ᱧᱩᱨᱩᱜᱼᱟ ᱩᱱᱠᱩ ᱢᱟ᱾ SC, ᱟᱵᱚ ᱡᱟᱦᱟᱸ ST, ᱟᱵᱚ ᱢᱟ ᱥᱤᱰᱩᱞ ᱴᱨᱟᱭᱤᱵ ᱠᱟᱱᱟ ᱵᱚᱱ, ᱟᱨ ᱩᱱᱠᱩ ᱫᱚ SC ᱨᱮᱠᱚ ᱧᱩᱨᱩᱜᱼᱟ ᱢᱚᱱᱮ ᱦᱩᱭᱩᱜ ᱠᱟᱱᱟ᱾ SC᱾ SC, ᱟᱪᱪᱷᱟ, ᱡᱮᱱᱟᱨᱮᱞ, ᱟᱪᱪᱷᱟ, ᱟᱪᱪᱷᱟ, ᱡᱮᱱᱟᱨᱮᱞ, ᱟᱪᱪᱷᱟ, ᱟᱪᱪᱷᱟ, ᱡᱮᱱᱟᱨᱮᱞ ᱵᱟ? ᱵᱟᱝ, ᱠᱤᱪᱷᱩ ᱠᱤᱪᱷᱩ ᱢᱮᱱᱟᱜ ᱠᱚᱣᱟ᱾ ᱦᱚᱸ, ᱵᱟᱝ, ᱴᱷᱤᱠ, ᱴᱷᱤᱠ, ᱴᱷᱤᱠ᱾ ᱨᱤᱭᱮᱞ, ᱦᱚᱸ, ᱨᱤᱭᱮᱞ NS ᱴᱷᱤᱠᱮᱢ ᱞᱟᱹᱭ ᱠᱟᱜᱼᱟ, ᱡᱮᱱᱟᱨᱮᱞ ᱜᱮ, ᱡᱮᱦᱮᱛᱩ ᱱᱩᱠᱩ ᱡᱟᱦᱟᱸᱭ ᱜᱳᱨᱠᱷᱟ, ᱛᱟᱨᱯᱚᱨ ᱠᱤᱪᱷᱩ ᱟᱨᱚ ᱢᱮᱱᱟᱜ ᱠᱚᱣᱟ, ᱥᱤᱝ, ᱱᱩᱠᱩ ᱠᱚᱫᱚ SC ᱨᱮᱠᱚ ᱧᱩᱨᱩᱜ ᱠᱟᱱᱟ ᱠᱚ ᱟᱫᱷᱟᱱ᱾ ᱡᱮᱱᱟᱨᱮᱞ ᱨᱮᱱ ᱠᱚᱫᱚ᱾ ᱟᱪᱪᱷᱟ, ᱨᱤᱭᱮᱞ, ᱟᱢᱤᱡ ᱜᱟᱛᱮ ᱫᱚ ᱥᱟᱱᱛᱟᱞᱤ ᱠᱟᱱᱟᱭ ᱛᱟᱦᱞᱮ? ᱟᱨ ᱟᱢ ᱫᱚ ᱪᱮᱫ ᱮᱢ ᱪᱤᱠᱟᱹᱭ ᱜᱮᱭᱟ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱹᱭ ᱛᱟᱵᱚ ᱯᱮ᱾ मैं बिजनेस कर, ᱟᱹᱰᱤ ᱱᱟᱯᱟᱭ ᱠᱟᱛᱷᱟ, ᱵᱤᱡᱽᱱᱮᱥ ᱦᱚᱸ ᱱᱟᱯᱟᱭ ᱠᱟᱛᱷᱟ ᱠᱟᱱᱟ᱾ ᱟᱨ ᱵᱤᱡᱽᱱᱮᱥ ᱛᱮᱜᱮ ᱡᱷᱚᱛᱚ ᱠᱤᱪᱷᱩ ᱞᱟᱦᱟ ᱥᱮᱱ ᱵᱚᱱ ᱪᱟᱞᱟᱣ ᱫᱟᱲᱮᱭᱟᱜᱼᱟ᱾ ᱵᱤᱡᱽᱱᱮᱥ ᱢᱤᱫᱴᱟᱝ ᱱᱤᱡᱮᱨ ᱥᱟᱫᱷᱤᱱᱚᱛᱟ ᱠᱟᱛᱮ ᱮᱢ ᱛᱟᱦᱮᱸ ᱫᱟᱲᱮᱭᱟᱜᱼᱟ, ᱠᱟᱹᱡ ᱯᱷᱨᱤᱰᱚᱢ ᱵᱷᱟᱵᱮ ᱠᱟᱹᱴᱤᱡ ᱮᱢ ᱛᱟᱦᱮᱸ ᱫᱟᱲᱮᱭᱟᱜᱼᱟ ᱵᱤᱡᱽᱱᱮᱥ ᱫᱚ᱾ ᱤᱧᱟᱹᱜ ᱚᱠᱛᱚ ᱦᱚᱸ ᱪᱟᱵᱟ ᱦᱮᱡ ᱩᱛᱟᱹᱨᱚᱜ ᱠᱟᱱᱟ, ᱦᱮᱸ ᱥᱮ? ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱡᱚᱲᱟᱣ ᱞᱮᱱᱟ ᱯᱮ, ᱟᱹᱰᱤ ᱟᱹᱰᱤ ᱥᱟᱨᱦᱟᱣ᱾ ᱥᱩᱠᱟᱱᱛᱚ, ᱡᱩᱫᱤ ᱞᱟᱭᱤᱵᱷ ᱨᱮ ᱡᱩᱫᱤ ᱢᱮᱱᱟᱜ ᱢᱮ ᱠᱷᱟᱱ, ᱱᱚᱝᱠᱟ ᱜᱮ ᱞᱟᱭᱤᱵᱷ ᱨᱮ ᱦᱤᱡᱩᱜ ᱢᱮ, ᱦᱮᱸ ᱥᱮ? ᱟᱪᱪᱷᱟ, ᱢᱩᱨᱢᱩ YT, ᱤᱧᱟᱹᱜ ᱠᱣᱟᱞᱤᱯᱷᱤᱠᱮᱥᱚᱱ ᱫᱚ ᱡᱟᱹᱥᱛᱤ ᱫᱚ ᱵᱟᱝ ᱜᱮ, MA ᱛᱟᱠ, ᱡᱟᱥᱴ MA ᱛᱟᱠ, ᱡᱟᱹᱥᱛᱤ ᱵᱟᱹᱧ ᱯᱟᱲᱦᱟᱣ ᱠᱟᱱᱟ᱾ ᱟᱨ ᱢᱩᱨᱢᱩ YT, ᱟᱢ ᱫᱚ ᱜᱨᱮᱡᱩᱭᱮᱥᱚᱱ ᱮᱢ ᱠᱚᱢᱯᱞᱤᱴ ᱠᱮᱜᱼᱟ ᱥᱮ ᱪᱟᱹᱞᱩᱜ ᱠᱟᱱ ᱜᱮ ᱛᱟᱢᱟ? ST ᱠᱚᱫᱚ ᱞᱩᱴᱤ ᱠᱟᱛᱮ ᱠᱚ ᱥᱟᱹᱨᱤ ᱠᱟᱛᱷᱟ ᱵᱤᱱ ᱞᱟᱹᱭ ᱠᱮᱜᱼᱟ ᱥᱮ ᱱᱚᱣᱟ ᱫᱚ? ᱟᱪᱪᱷᱟ᱾ ᱵᱟᱝ ᱜᱮ᱾ ᱢᱩᱨᱢᱩ 02, ᱚᱵᱚᱥᱥᱳᱭ, ᱜᱩᱰ ᱱᱟᱭᱤᱴ᱾ ᱟᱨᱚ ᱦᱤᱡᱩᱜ ᱢᱮ, ᱫᱤᱜᱷᱟ, ᱞᱩᱜᱩᱵᱩᱨᱩ, ᱢᱩᱠᱩᱴᱢᱩᱱᱤᱯᱩᱨ᱾ ᱛᱚ ᱟᱹᱰᱤ ᱟᱹᱰᱤ ᱜᱮ ᱡᱟᱭᱜᱟ ᱛᱚᱢ ᱪᱟᱞᱟᱣ ᱠᱟᱱᱟ, ᱚᱱᱟ ᱠᱚᱨᱮ ᱡᱟᱭᱜᱟ ᱨᱮ ᱪᱟᱞᱟᱜ ᱛᱮ ᱪᱮᱦᱨᱟ ᱪᱮᱦᱨᱟ ᱵᱞᱚᱜ ᱛᱮᱭᱟᱨ ᱢᱮ᱾ ᱟᱹᱰᱤ ᱱᱟᱯᱟᱭ ᱡᱟᱭᱜᱟ ᱠᱚᱢ ᱪᱟᱞᱟᱜ ᱠᱟᱱᱟ, ᱟᱨ ᱤᱧ ᱢᱟ ᱚᱱᱟ ᱥᱩᱡᱳᱜᱽ ᱦᱚᱸ ᱵᱟᱹᱧ ᱦᱮᱡ ᱟᱠᱟᱱᱟ ᱡᱮ ᱤᱧ ᱪᱟᱞᱟᱜᱼᱟ ᱢᱮᱱᱛᱮ᱾ ᱫᱤᱜᱷᱟ ᱯᱚᱨᱡᱚᱱᱛᱚ ᱱᱤᱛ ᱦᱚᱸ ᱵᱟᱹᱧ ᱪᱟᱞᱟᱣ ᱟᱠᱟᱱᱟ, ᱢᱩᱠᱩᱴᱢᱩᱱᱤᱯᱩᱨ ᱦᱚᱸ ᱵᱟᱹᱧ ᱪᱟᱞᱟᱣ ᱟᱠᱟᱱᱟ᱾ ᱠᱳᱞᱠᱟᱛᱟ ᱫᱚ ᱡᱟᱥᱴ ᱠᱟᱹᱢᱤ ᱠᱚ ᱟᱨ ᱮᱠᱡᱟᱢ ᱠᱷᱟᱹᱛᱤᱨ ᱜᱤᱧ ᱪᱟᱞᱟᱣ ᱟᱠᱟᱱᱟ, ᱮᱢᱱᱤ ᱫᱟᱬᱟ ᱠᱷᱟᱹᱛᱤᱨ ᱫᱚ ᱵᱟᱝ ᱜᱮ᱾ ᱟᱹᱰᱤᱜᱟᱱ ᱡᱟᱭᱜᱟᱢ ᱫᱟᱬᱟ ᱟᱠᱟᱫᱼᱟ ᱛᱚ, ᱛᱟᱦᱚᱞᱮ ᱱᱟᱯᱟᱭ ᱱᱟᱯᱟᱭ ᱡᱟᱭᱜᱟ ᱠᱚᱢ ᱫᱟᱬᱟ ᱟᱠᱟᱫᱼᱟ᱾ ᱛᱨᱤᱯᱩᱨᱟ ᱯᱟᱛᱟ, ᱦᱮᱸ, ᱛᱨᱤᱯᱩᱨᱟ᱾ ᱟᱸᱡᱚᱢ ᱟᱠᱟᱫ ᱟᱹᱧ, ᱟᱸᱡᱚᱢ ᱟᱠᱟᱫ ᱟᱹᱧ, ᱦᱳᱭ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ ᱚᱱᱟ ᱦᱚᱸ᱾ ᱮ ᱠᱟᱨᱚᱱ ᱛᱤᱧ ᱞᱟᱹᱭ ᱠᱮᱜᱼᱟ ᱡᱮ ᱠᱮᱢᱮᱥᱴᱨᱤ ᱠᱟᱛᱷᱟ ᱫᱚ, ᱡᱮᱦᱮᱛᱩ ᱟᱞᱮ ᱚᱲᱟᱜ ᱨᱮᱦᱚᱸ ᱵᱟᱨᱭᱟ ᱥᱟᱭᱮᱱᱥ ᱨᱮᱱ ᱥᱴᱩᱰᱮᱱᱴ ᱢᱮᱱᱟᱜ ᱠᱤᱱᱟ ᱛᱚ, ᱚᱱᱟ ᱠᱷᱟᱹᱛᱤᱨ ᱜᱮ ᱱᱟᱜ ᱤᱧ ᱞᱟᱹᱭ ᱠᱮᱜᱼᱟ ᱱᱚᱣᱟ ᱠᱟᱛᱷᱟ ᱫᱚ᱾ ᱟᱨ ᱱᱚᱰᱮ ᱠᱮᱢᱮᱥᱴᱨᱤ ᱟᱨ ᱦᱩᱭᱩᱜ ᱠᱟᱱᱟ ᱢᱮᱛᱷᱟᱢᱮᱴᱤᱠᱥ ᱢᱮᱱᱟᱜ ᱠᱤᱱᱟ ᱟᱞᱮ ᱚᱲᱟᱜ ᱨᱮᱫᱚ᱾ अरे, इंग्लिश से लिखो यार, हम लोग कुछ समझ में नहीं। ᱟᱪᱪᱷᱟ, ᱠᱩᱱᱟᱞ, ᱥᱩᱠᱟᱱᱛᱚ ᱫᱚ ᱞᱟᱹᱭᱮᱫᱟᱭ ᱡᱮ ᱫᱤᱜᱷᱟ, ᱞᱩᱜᱩᱵᱩᱨᱩ, ᱢᱩᱠᱩᱴᱢᱩᱱᱤᱯᱩᱨ, ᱠᱳᱞᱠᱟᱛᱟ, ᱫᱩᱨᱜᱟᱯᱩᱨ, ᱯᱩᱨᱩᱞᱤᱭᱟ, ᱴᱟᱴᱟ, ᱚᱡᱳᱫᱽᱫᱷᱟ ᱯᱟᱦᱟᱲ, ᱡᱷᱟᱲᱠᱷᱚᱸᱰ, ᱵᱮᱞᱯᱟᱦᱟᱲᱤ ᱵᱩᱨᱩ ᱵᱚᱸᱜᱟ, ᱡᱚᱛᱚ ᱮᱴᱥᱮᱴᱨᱟ ᱮᱴᱥᱮᱴᱨᱟ, ᱱᱤᱭᱟᱹ ᱠᱚ ᱡᱟᱭᱜᱟ ᱩᱱᱤ ᱫᱚ ᱫᱟᱬᱟ ᱟᱠᱟᱫᱟᱭ᱾ ᱟᱫᱚ ᱚᱱᱟ ᱠᱟᱛᱷᱟ ᱜᱮ ᱤᱧ ᱢᱮᱛᱟᱭ ᱠᱟᱱᱟ ᱡᱮ ᱟᱢ ᱡᱚᱠᱷᱚᱱ ᱚᱱᱟ ᱠᱚ ᱡᱟᱭᱜᱟᱢ ᱪᱟᱞᱟᱣ ᱠᱟᱱᱟ, ᱛᱚ ᱚᱱᱟ ᱠᱚ ᱡᱟᱭᱜᱟ ᱨᱮ ᱟᱢ ᱪᱮᱫᱟᱜ ᱵᱞᱚᱜ ᱵᱟᱢ ᱛᱮᱭᱟᱨ ᱞᱮᱜᱼᱟ? ᱤᱧ ᱫᱚ ᱚᱱᱟ ᱠᱟᱛᱷᱟ, ᱩᱱᱤ ᱚᱱᱟ ᱜᱮ ᱚᱞ ᱟᱠᱟᱫᱟᱭ᱾ ᱟᱹᱰᱤᱜᱟᱱ ᱡᱟᱭᱜᱟ ᱫᱟᱬᱟ ᱟᱠᱟᱫᱟᱭ, ᱛᱚ ᱚᱱᱟ ᱠᱟᱛᱷᱟ ᱜᱤᱧ ᱢᱮᱛᱟᱭ ᱠᱟᱱᱟ ᱡᱮ ᱟᱹᱰᱤ ᱪᱮᱦᱨᱟ ᱡᱟᱭᱜᱟ ᱠᱚᱢ ᱪᱟᱞᱟᱣ ᱠᱟᱱᱟ, ᱪᱮᱫᱟᱜ ᱵᱞᱚᱜ ᱵᱟᱢ ᱛᱮᱭᱟᱨ ᱞᱮᱜᱼᱟ? ᱦᱳᱭ᱾ ᱚᱱᱟ ᱠᱚ, ᱦᱳᱭ᱾ ᱟᱫᱚ ᱤᱧ ᱢᱟ ᱚᱱᱟ ᱥᱩᱡᱳᱜᱽ ᱦᱚᱸ ᱵᱟᱝ ᱦᱮᱡ ᱟᱠᱟᱱ ᱛᱤᱧᱟ, ᱵᱟᱠᱷᱟᱱ ᱫᱚ ᱤᱧ ᱦᱚᱸ ᱪᱟᱞᱟᱣ ᱠᱟᱛᱮ ᱤᱧ ᱦᱚᱸ ᱵᱞᱚᱜ ᱤᱧ ᱛᱮᱭᱟᱨ ᱠᱮᱭᱟ᱾ ᱟᱹᱰᱤ ᱱᱟᱯᱟᱭ᱾ आपको बंगाली भी आती है? ᱨᱤᱭᱮᱞ, ᱥᱚᱨᱤ, ᱨᱤᱭᱮᱞ NS blog. ᱦᱮᱸ, ᱦᱮᱸ, ᱵᱮᱝᱜᱚᱞᱤ ᱵᱩᱡᱷᱟᱹᱣ ᱜᱤᱭᱟᱹᱧ, ᱵᱮᱝᱜᱚᱞᱤᱧ ᱵᱩᱡᱷᱟᱹᱣ ᱜᱮᱭᱟ ᱟᱨ ᱚᱞ ᱦᱚᱧ ᱵᱟᱰᱟᱭ ᱜᱮᱭᱟ᱾ ᱟᱸᱡᱚᱢ ᱠᱟᱛᱮ ᱟᱹᱰᱤ ᱨᱟᱹᱥᱠᱟᱹ ᱵᱩᱡᱷᱟᱹᱣ ᱠᱮᱫᱟ᱾ ᱥᱩᱠᱟᱱᱛᱚ, ᱠᱳᱞᱠᱟᱛᱟ ᱫᱚᱧ ᱦᱮᱡ ᱞᱮᱱᱟ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱚᱠᱚᱭ ᱵᱟᱝᱞᱟ ᱵᱷᱟᱥᱟ ᱵᱟᱯᱮ ᱵᱟᱲᱟᱭᱟ ᱯᱮ, ᱥᱩᱠᱟᱱᱛᱚᱭ ᱞᱟᱹᱭᱮᱜᱼᱟ ᱡᱮ ᱥᱟᱱᱛᱟᱲ ᱛᱮᱜᱮ ᱚᱞ ᱫᱚ, ᱟᱵᱚᱣᱟᱜ ᱚᱞ ᱫᱚ ᱠᱤᱱᱛᱩ ᱥᱟᱱᱛᱟᱲ ᱛᱮᱜᱮ ᱚᱞᱮᱜᱼᱟᱭ, ᱥᱚᱨᱤ, ᱚᱞ ᱫᱚ ᱢᱟᱱᱮ ᱵᱮᱝᱜᱚᱞᱤ ᱣᱟᱨᱰ ᱛᱮ ᱚᱞᱮᱜᱼᱟᱭ, ᱠᱤᱱᱛᱩ ᱟᱵᱚ ᱡᱟᱦᱟᱸ ᱚᱞᱮᱫ ᱫᱚ, ᱡᱟᱦᱟᱸ ᱣᱟᱨᱰ ᱴᱟᱜ, ᱚᱱᱟ ᱫᱚ ᱟᱵᱚᱣᱟᱜ ᱥᱟᱱᱛᱟᱲᱤ ᱛᱮᱜᱮ ᱞᱟᱹᱭᱮᱜᱼᱟᱭ᱾ ᱦᱳᱭ, ᱠᱳᱞᱠᱟᱛᱟ ᱫᱚ ᱮᱠᱢᱟᱛᱨᱚ ᱮᱠᱡᱟᱢ ᱠᱷᱟᱹᱛᱤᱨ ᱜᱤᱧ ᱪᱟᱞᱟᱣ ᱠᱟᱱᱟ, ᱫᱟᱬᱟ ᱠᱚᱫᱚ ᱵᱟᱹᱧ ᱥᱮᱱ ᱠᱟᱱᱟ᱾ ᱟᱨ ᱠᱳᱞᱠᱟᱛᱟ ᱥᱩᱨ ᱨᱮ ᱛᱟᱦᱮᱸ ᱛᱩᱞᱩᱡ, ᱛᱟᱦᱞᱮ ᱪᱤᱱᱛᱟᱹᱭ ᱢᱮ ᱡᱮ ᱠᱳᱞᱠᱟᱛᱟ ᱡᱟᱦᱟᱸ ᱱᱤᱠᱳ ᱯᱟᱨᱠ, ᱛᱟᱨᱯᱚᱨᱮ ᱦᱩᱭᱩᱜ ᱠᱟᱱᱟ ᱠᱳᱞᱠᱟᱛᱟ ᱵᱷᱤᱠᱴᱳᱨᱤᱭᱟ, ᱱᱤᱭᱟᱹ ᱠᱚ ᱡᱟᱭᱜᱟ ᱦᱚᱸ ᱵᱟᱹᱧ ᱫᱟᱬᱟ ᱟᱠᱟᱫᱼᱟ᱾ ᱟᱨ ᱡᱚᱠᱷᱚᱱ ᱦᱩᱰᱤᱧ ᱛᱟᱦᱮᱸ ᱞᱮᱱᱟᱹᱧ, ᱛᱚᱠᱷᱚᱱ ᱥᱩᱫᱷᱩ ᱪᱤᱲᱤᱭᱟᱠᱷᱟᱱᱟ, ᱠᱳᱞᱠᱟᱛᱟ ᱪᱤᱲᱤᱭᱟᱠᱷᱟᱱᱟ ᱠᱚ ᱤᱫᱤ ᱞᱮᱫ ᱞᱮᱭᱟ᱾ हमको सिखा दो। ᱥᱩᱱᱤᱞ, ᱚᱵᱚᱥᱥᱳᱭ ᱪᱮᱫ ᱟᱵᱤᱱᱟᱹᱧ, ᱪᱮᱫᱟᱜ ᱵᱟᱝ ᱜᱮ? ᱥᱟᱶᱨᱮ ᱚᱵᱚᱥᱥᱳᱭ ᱛᱟᱦᱮᱱ ᱛᱟᱵᱚ ᱯᱮ, ᱡᱚᱛᱚ ᱠᱚᱜᱮᱧ ᱪᱮᱫ ᱟᱵᱚᱱᱟ ᱱᱟᱜ᱾ ᱤᱧᱟᱹᱜ ᱵᱞᱚᱜ ᱵᱷᱤᱰᱤᱭᱳ ᱨᱮ ᱡᱚᱛᱚ ᱫᱚ ᱵᱟᱝ ᱟᱯᱞᱳᱰ ᱢᱮᱱᱟᱜᱼᱟ ᱟᱹᱱᱤᱡ, ᱠᱤᱪᱷᱩ ᱦᱟᱯ ᱦᱟᱯ, ᱡᱟᱦᱟᱸ ᱟᱢ ᱫᱤᱜᱷᱟ ᱥᱩᱨ ᱨᱮ ᱫᱟᱬᱟᱱᱮᱢ ᱪᱟᱞᱟᱣ ᱞᱮᱱᱟ, ᱚᱱᱟᱴᱟᱜ ᱤᱧ ᱧᱮᱞ ᱟᱠᱟᱫᱼᱟ᱾ ᱚᱱᱟᱴᱟᱜ ᱤᱧ ᱧᱮᱞ ᱟᱠᱟᱫᱼᱟ, ᱡᱷᱚᱛᱚ ᱫᱚ ᱵᱟᱢ ᱛᱮᱭᱟᱨ ᱟᱠᱟᱫᱼᱟ᱾ ᱦᱳᱭ, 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 ᱮᱠᱫᱚᱢ᱾ ᱮᱠᱫᱚᱢ, ᱦᱳᱭ᱾ ᱚᱸᱰᱮ ᱥᱮᱱ ᱦᱩᱭ ᱠᱟᱱᱟ᱾ ᱚᱸᱰᱮ ᱜᱮ ᱟᱨ ᱦᱩᱭᱩᱜ ᱠᱟᱱᱟ ᱨᱮᱥ ᱠᱳᱨᱴ᱾ ᱨᱮᱥ ᱠᱳᱨᱴ ᱪᱟᱞᱟᱣ ᱦᱩᱭ ᱞᱮᱱᱟ᱾ ᱤᱱᱟᱹ ᱯᱚᱨ ᱠᱷᱚᱱ ᱟᱫᱚᱧ ᱢᱚᱱᱮ ᱠᱟᱜᱼᱟ, ᱨᱮᱥᱠᱳᱴ ᱡᱮ, ᱦᱳᱭ, ᱨᱮᱥᱠᱳᱴ ᱡᱮ ᱦᱤᱞᱳᱜ ᱤᱧ ᱪᱟᱞᱟᱣ ᱞᱮᱱᱟ, ᱤᱱᱟᱹ ᱯᱚᱨ ᱠᱷᱚᱱ ᱟᱫᱚᱧ ᱢᱚᱱᱮ ᱠᱟᱜᱼᱟ, ᱠᱳᱱᱳ ᱫᱤᱱ ᱦᱚᱸ ᱟᱫᱚ ᱰᱤᱯᱷᱮᱱᱥ ᱞᱟᱭᱤᱱ ᱨᱮᱜᱮ ᱵᱟᱹᱧ ᱮᱢᱟ᱾ ᱛᱤᱱ, ᱪᱟᱨ, ᱢᱤᱥᱤᱝ ᱯᱞᱮᱥ, ᱢᱤᱥᱤᱝ᱾ ᱚ, ᱟᱪᱪᱷᱟ, ᱟᱪᱪᱷᱟ᱾ ᱴᱷᱤᱠ ᱜᱮᱭᱟ, ᱪᱮᱥᱴᱟᱭ ᱢᱮ ᱱᱮᱠᱥᱴ ᱴᱟᱭᱤᱢ, ᱦᱮᱸ ᱥᱮ? ᱱᱮᱠᱥᱴ ᱴᱟᱭᱤᱢ ᱪᱮᱥᱴᱟᱭ ᱢᱮ᱾ ᱟᱨ ᱛᱮᱦᱮᱧ ᱤᱧᱟᱹᱜ ᱚᱠᱛᱚ ᱦᱚᱸ ᱪᱟᱵᱟ ᱦᱮᱡ ᱮᱱᱟ, ᱟᱨ ᱛᱮᱦᱮᱧ ᱫᱚ ᱤᱱᱟᱹᱜ ᱜᱤᱧ ᱨᱚᱯᱚᱲᱟ᱾ 1 ᱜᱷᱚᱱᱴᱟ ᱫᱩᱲᱩᱵ ᱨᱮᱱᱟᱜ ᱠᱟᱛᱷᱟ ᱛᱟᱦᱮᱸ ᱞᱮᱱ ᱛᱤᱧᱟ, ᱡᱟᱹᱥᱛᱤ ᱜᱮ ᱱᱟᱜ ᱤᱧ ᱦᱟᱛᱟᱣ ᱠᱮᱜᱼᱟ, 6 ᱢᱤᱱᱤᱴ ᱮᱠᱥᱴᱨᱟ᱾ ᱟᱨ ᱛᱮᱦᱮᱧ ᱡᱟᱦᱟᱸᱭ ᱠᱚ ᱵᱷᱤᱰᱤᱭᱳ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱱᱚᱝᱠᱟ ᱜᱮ ᱦᱤᱡᱩᱜ ᱛᱟᱵᱚᱱ ᱯᱮ ᱞᱟᱭᱤᱵᱷ ᱠᱚᱨᱮ, ᱨᱚᱯᱚᱲ ᱠᱚ ᱦᱩᱭᱩᱜᱼᱟ᱾ ᱟᱨ ᱦᱩᱭᱩᱜ ᱠᱟᱱᱟ, ᱵᱟᱫ ᱵᱟᱹᱠᱤ ᱵᱷᱤᱰᱤᱭᱳ ᱠᱚᱢᱟᱧ ᱟᱯᱞᱳᱰᱮᱜᱼᱟ, ᱚᱱᱟ ᱠᱚᱦᱚᱸ ᱧᱮᱞ ᱛᱟᱵᱚ ᱯᱮ᱾ ᱛᱚ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱱᱮᱠᱥᱴ ᱮᱯᱤᱥᱳᱰ ᱨᱮ ᱦᱤᱡᱩᱜ ᱛᱟᱵᱚᱱ ᱯᱮ ᱡᱷᱚᱛᱚ ᱠᱚᱜᱮ, ᱦᱮᱸ ᱥᱮ? ᱜᱟᱯᱟ᱾ ᱴᱟᱴᱟ, ᱵᱟᱭ ᱵᱟᱭ, ᱜᱩᱰ ᱱᱟᱭᱤᱴ᱾ ᱳᱠᱮ, ᱜᱩᱰ ᱱᱟᱭᱤᱴ᱾ ᱡᱚᱦᱟᱨ ᱜᱮ᱾